ᱩᱱᱤ ᱤᱥᱥᱚᱨ ᱵᱟᱵᱟᱣᱟᱜ ᱜᱮ ᱥᱟᱨᱦᱟᱣ ᱟᱨ ᱢᱚᱦᱤᱢᱟ ᱦᱩᱭᱩᱜ ᱛᱟᱭ᱾ ᱮᱱᱛᱮᱫ ᱩᱱᱤ ᱫᱚ ᱛᱤᱦᱤᱧ ᱫᱷᱟᱹᱵᱤᱡ ᱟᱨ ᱱᱤᱛ ᱦᱟᱹᱵᱤᱡ ᱟᱵᱚ ᱡᱚᱜᱟᱲ ᱟᱨᱮ ᱡᱚᱛᱚᱱ ᱠᱟᱜ ᱵᱚᱱᱟ ᱟᱨ ᱱᱚᱜᱼᱚ ᱱᱚᱣᱟ ᱢᱤᱫᱴᱮᱡ ᱢᱚᱡᱽ ᱟᱹᱛ ᱟᱨ ᱚᱠᱛᱮᱭ ᱮᱢ ᱠᱟᱱᱟ᱾ ᱮᱱᱛᱮᱫ ᱩᱱᱤᱭᱟᱜ ᱠᱟᱛᱷᱟ ᱠᱷᱚᱡ ᱫᱮᱞᱟᱣ ᱛᱤᱦᱤᱧ ᱪᱮᱫ ᱡᱚᱝ ᱞᱟᱹᱜᱤᱫ ᱥᱚᱢᱚᱭ ᱟᱨ ᱚᱠᱛᱮ ᱵᱚᱱ ᱧᱟᱢ ᱠᱟᱜᱼᱟ, ᱩᱱᱤᱭᱟᱜ ᱜᱮ ᱥᱟᱨᱦᱟᱣ ᱦᱩᱭᱩᱜ ᱛᱟᱭ᱾ ᱥᱟᱹᱨᱤᱜᱮ ᱤᱥᱥᱚᱨ ᱵᱟᱵᱟᱣᱟᱜ ᱫᱟᱭᱟ ᱫᱩᱞᱟᱹᱲ ᱫᱚ ᱡᱚᱛᱚ ᱢᱟᱱᱣᱟ ᱠᱚ ᱩᱯᱚᱨ ᱛᱮ, ᱟᱨ ᱵᱤᱥᱮᱥ ᱠᱟᱭᱛᱮ ᱚᱠᱚᱭ ᱟᱡ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱟᱡ ᱠᱚ ᱚᱬᱦᱮ ᱥᱟᱨᱦᱟᱣ ᱫᱮ ᱠᱟᱱᱟ, ᱥᱟᱨᱦᱟᱣ ᱫᱮ ᱠᱟᱱᱟ ᱠᱚ, ᱢᱟᱱᱚᱛ ᱫᱮ ᱠᱟᱱᱟ ᱠᱚ, ᱚᱠᱛᱮ ᱥᱚᱢᱚᱭ ᱨᱮᱠᱚ ᱫᱤᱥᱟᱹᱭ ᱫᱮ ᱠᱟᱱᱟ ᱡᱚᱛᱚ ᱜᱷᱟᱹᱲᱤᱡ, ᱩᱱᱠᱩ ᱠᱚ ᱞᱟᱹᱜᱤᱫ ᱛᱮ ᱢᱤᱫᱴᱮᱱ ᱵᱤᱥᱮᱥ ᱫᱟᱭᱟ ᱟᱨ ᱢᱤᱫᱴᱮᱱ ᱵᱤᱥᱮᱥ ᱯᱚᱱᱛᱷᱟ ᱩᱱᱠᱩ ᱞᱟᱹᱜᱤᱫ ᱛᱮ ᱢᱮᱱᱟᱜᱼᱟ᱾ ᱮᱱᱛᱮᱫ ᱚᱠᱚᱭ ᱤᱥᱥᱚᱨᱮ ᱥᱮᱸᱫᱽᱨᱟᱭ ᱫᱮ ᱠᱟᱱᱟ, ᱚᱠᱚᱭ ᱤᱥᱥᱚᱨᱮ ᱧᱟᱢ ᱵᱟᱲᱟᱭ ᱫᱮ ᱠᱟᱱᱟ, ᱩᱱᱤᱭᱟᱜ ᱡᱤᱭᱚᱱ ᱨᱮᱫᱚ ᱥᱟᱹᱨᱤᱜᱮ ᱩᱱᱤ ᱤᱥᱥᱚᱨ ᱵᱟᱵᱟᱣᱟᱜ ᱫᱟᱭᱟ ᱛᱟᱦᱮᱱ ᱠᱟᱱᱟ᱾ ᱟᱨ ᱯᱩᱨᱟᱹ ᱡᱤᱭᱚᱱ ᱥᱮ ᱜᱚᱴᱟ ᱫᱷᱟᱹᱨᱛᱤ ᱛᱟᱲᱟᱢ ᱴᱩᱰᱟᱹᱝ ᱵᱷᱳᱨ, ᱯᱩᱨᱟᱹ ᱟᱢᱟᱜ ᱩᱢᱮᱨ ᱵᱷᱳᱨ ᱩᱱᱤ ᱤᱥᱥᱚᱨ ᱫᱚ ᱵᱟᱢ ᱥᱟᱨᱦᱟᱣ ᱞᱮᱫᱮᱭᱟ, ᱩᱱᱤ ᱤᱥᱥᱚᱨ ᱫᱚ ᱵᱟᱢ ᱥᱟᱨᱦᱟᱣ ᱞᱮᱫᱮᱭᱟ, ᱵᱟᱢ ᱢᱟᱱᱚᱛ ᱞᱮᱫᱮᱭᱟ, ᱥᱮ ᱩᱱᱤ ᱜᱩᱱ ᱢᱟᱱᱟᱣ ᱰᱚᱵᱚᱜ ᱡᱚᱦᱟᱨ ᱞᱟᱹᱜᱤᱫ ᱚᱠᱛᱮ ᱥᱚᱢᱚᱭ ᱜᱮ ᱵᱟᱢ ᱩᱰᱩᱝ ᱞᱮᱫᱟ, ᱛᱚᱵᱮ ᱩᱱᱤ ᱫᱚ ᱪᱤᱠᱟᱛᱮ ᱟᱢᱮ ᱫᱟᱭᱟ ᱟᱢᱟ? ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱨᱮᱭᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱥᱟᱹᱨᱤᱜᱮ ᱫᱮᱞᱟ ᱛᱤᱦᱤᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮ ᱛᱮ ᱤᱥᱥᱚᱨᱟᱜ ᱠᱟᱛᱷᱟ ᱠᱷᱚᱡ ᱵᱚᱱ ᱪᱮᱫᱟ᱾ ᱟᱨ ᱚᱱᱟ ᱠᱟᱛᱷᱟ ᱪᱮᱫ ᱠᱟᱛᱮ ᱟᱵᱚᱣᱟᱜ ᱥᱮ ᱟᱢᱟᱜ ᱢᱚᱱ ᱚᱱᱛᱚᱨ ᱨᱮ ᱫᱚᱦᱚᱭ ᱢᱮ᱾ ᱟᱯᱱᱟᱨᱟᱜ ᱢᱚᱱ ᱚᱱᱛᱚᱨ ᱨᱮ ᱫᱚᱦᱚ ᱠᱟᱛᱮ ᱯᱨᱚᱵᱷᱩ ᱥᱮᱫ ᱵᱚᱱ ᱥᱚᱢᱚᱨᱯᱤᱛᱚᱜᱼᱟ, ᱯᱨᱚᱵᱷᱩ ᱥᱮᱫ ᱵᱚᱱ ᱡᱤᱢᱟᱹᱜᱼᱟ᱾ ᱟᱨ ᱩᱱᱤ ᱜᱩᱱ ᱢᱟᱱᱟᱣ ᱰᱚᱵᱚᱜ ᱡᱚᱦᱟᱨ ᱞᱟᱹᱜᱤᱫ ᱟᱵᱚ ᱟᱯᱱᱟᱨᱟᱜ ᱢᱤᱫᱴᱮᱱ ᱢᱚᱱ ᱚᱱᱛᱚᱨ ᱵᱚᱱ ᱠᱟᱡᱟᱠ ᱛᱟᱵᱚᱱᱟ᱾ ᱡᱮᱢᱚᱱ ᱚᱠᱚᱭ ᱫᱚ ᱥᱟᱭᱛᱟᱱ ᱟᱵᱚ ᱫᱚ ᱦᱟᱱᱛᱮ ᱱᱟᱛᱮ ᱠᱷᱚᱡ ᱮ ᱠᱚᱭᱚᱜ ᱮᱫ ᱵᱚᱱ ᱠᱟᱱᱟ, ᱟᱢᱟᱜ ᱵᱮᱲᱦᱟᱭ ᱛᱮ ᱥᱟᱭᱛᱟᱱᱟᱜ ᱢᱤᱢᱤᱫ ᱫᱟᱲᱮ ᱥᱚᱠᱛᱤ ᱠᱚ ᱟᱹᱪᱩᱨ ᱵᱟᱲᱟᱭ ᱠᱟᱱᱟ, ᱚᱱᱟ ᱠᱷᱚᱡ ᱡᱮᱢᱚᱱ ᱵᱟᱧᱪᱟᱣ ᱟᱨ ᱥᱟᱦᱟᱲ ᱠᱟᱱᱮᱢ ᱛᱟᱦᱮᱱ᱾ ᱟᱫᱚ ᱞᱟᱹᱭ ᱠᱤᱭᱟᱹᱧ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱩᱱᱤ ᱠᱚ ᱥᱟᱨᱦᱟᱣ ᱫᱮ ᱠᱟᱱᱟ, ᱩᱱᱤ ᱠᱚ ᱫᱤᱥᱟᱹᱭ ᱫᱮ ᱠᱟᱱᱟ, ᱟᱨ ᱵᱟᱭᱵᱮᱞ ᱨᱮᱭᱟᱜ ᱠᱟᱛᱷᱟ ᱠᱚ ᱟᱠᱚᱣᱟᱜ ᱢᱚᱱ ᱚᱱᱛᱚᱨ ᱨᱮᱠᱚ ᱫᱚᱦᱚᱭᱮᱫᱟ, ᱮᱠᱮᱱ ᱩᱱᱠᱩ ᱞᱟᱹᱜᱤᱫ ᱠᱟᱱᱟ᱾ ᱟᱨ ᱱᱚᱣᱟ ᱠᱚ ᱢᱩᱫᱽ ᱨᱮ ᱡᱩᱫᱤ ᱟᱢ ᱵᱟᱝ ᱠᱟᱱ ᱠᱷᱟᱡ ᱮᱢ, ᱛᱚᱵᱮ ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱫᱚ ᱟᱞᱚᱢ ᱧᱮᱞᱟ, ᱮᱱᱛᱮᱫ ᱟᱢ ᱞᱟᱹᱜᱤᱫ ᱫᱚ ᱵᱟᱝ ᱠᱟᱱᱟ᱾ ᱤᱥᱥᱚᱨᱟᱜ ᱠᱟᱛᱷᱟ ᱫᱚ ᱟᱹᱰᱤ ᱜᱮ ᱫᱩᱞᱟᱹᱲ, ᱟᱹᱰᱤ ᱜᱮ ᱫᱟᱭᱟ ᱛᱮ ᱯᱮᱨᱮᱡ, ᱵᱷᱚᱨ ᱟᱨ ᱥᱟᱹᱦᱟᱹᱭ ᱛᱮ ᱯᱮᱨᱮᱡᱟᱜ ᱠᱟᱱᱟ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱤᱦᱤᱧ ᱤᱥᱥᱚᱨ ᱵᱟᱵᱟᱣᱟᱜ ᱫᱟᱭᱟ ᱛᱮ ᱟᱨ ᱩᱱᱤᱭᱟᱜ ᱫᱩᱞᱟᱹᱲ ᱛᱮ ᱟᱹᱛ ᱟᱨ ᱚᱠᱛᱮ ᱱᱚᱣᱟᱢ ᱧᱟᱢ ᱠᱟᱜᱼᱟ, ᱚᱱᱟ ᱤᱭᱟᱹᱛᱮ ᱱᱚᱣᱟ ᱵᱷᱤᱰᱤᱭᱳ ᱟᱢ ᱴᱷᱮᱱ ᱱᱮᱦᱚᱨ ᱢᱮᱱᱟᱜᱼᱟ, ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ ᱟᱨ ᱢᱚᱱᱮ ᱞᱟᱜᱟᱣ ᱠᱟᱛᱮ ᱧᱮᱞ ᱢᱮ, ᱢᱤᱫᱴᱮᱡ ᱱᱟᱣᱟ ᱪᱮᱪᱮᱫ ᱟᱢ ᱧᱟᱢᱟ᱾ ᱟᱨ ᱤᱥᱥᱚᱨᱟᱜ ᱠᱟᱛᱷᱟ ᱵᱟᱵᱚᱫ ᱨᱮ ᱦᱩᱫᱤᱥ ᱨᱮᱭᱟᱜ, ᱜᱟᱸᱰᱚᱱ ᱨᱮᱭᱟᱜ, ᱚᱱᱟ ᱢᱚᱱ ᱚᱱᱛᱚᱨ ᱨᱮ ᱫᱚᱦᱚᱭ ᱨᱮᱭᱟᱜ ᱢᱤᱫᱴᱮᱡ ᱨᱟᱹᱥᱠᱟᱹ ᱦᱮᱡ ᱢᱟ ᱟᱢ᱾ ᱟᱫᱚ ᱟᱭᱢᱟ ᱨᱚᱠᱚᱢᱟᱜ ᱦᱩᱫᱤᱥ ᱠᱚᱛᱮ ᱟᱢᱮᱢ ᱛᱟᱦᱮᱱ ᱠᱟᱱᱟ, ᱤᱥᱥᱚᱨᱟᱜ ᱠᱟᱛᱷᱟ ᱠᱚ ᱪᱤᱠᱟᱹᱧ ᱪᱮᱫᱟ, ᱪᱤᱠᱟ ᱚᱱᱟᱛᱤᱧ ᱵᱩᱡᱷᱟᱹᱣ ᱫᱟᱲᱮᱭᱟᱜᱼᱟ? ᱟᱹᱰᱤ ᱟᱭᱢᱟ ᱠᱚᱫᱚ ᱤᱥᱥᱚᱨᱟᱜ ᱠᱟᱛᱷᱟ ᱠᱚ ᱵᱩᱡᱷᱟᱹᱣ ᱫᱟᱲᱮᱭᱟᱜ ᱠᱟᱱᱟ, ᱟᱹᱰᱤ ᱟᱭᱢᱟ ᱠᱚᱫᱚ ᱟᱠᱚᱣᱟᱜ ᱤᱥᱥᱚᱨᱟᱜ ᱠᱟᱛᱷᱟ ᱠᱚ ᱢᱚᱱ ᱚᱱᱛᱚᱨ ᱨᱮᱠᱚ ᱫᱚᱦᱚᱭᱮᱫᱟ, ᱟᱨ ᱩᱱᱠᱩᱣᱟᱜ ᱡᱤᱭᱚᱱ ᱨᱮ ᱢᱤᱫᱴᱮᱡ ᱢᱟᱨᱟᱝ ᱯᱷᱮᱨᱟᱣ ᱦᱤᱡᱩᱜ ᱠᱟᱱᱟ, ᱥᱮ ᱫᱷᱟᱹᱨᱛᱤ ᱛᱟᱲᱟᱢ ᱴᱩᱰᱟᱹᱝ ᱨᱮ ᱢᱟᱨᱟᱝ ᱢᱟᱨᱟᱝ ᱵᱤᱰᱟᱹᱣ ᱠᱷᱚᱱ ᱵᱟᱧᱪᱟᱣ ᱟᱨ ᱥᱟᱦᱟᱲ ᱠᱟᱱ ᱠᱚ ᱛᱟᱦᱮᱱ ᱠᱟᱱᱟ᱾ ᱚᱱᱠᱟ ᱟᱢᱮᱢ ᱧᱮᱞᱮᱫ ᱠᱚᱣᱟ, ᱚᱱᱠᱟ ᱦᱩᱭᱩᱜ ᱠᱟᱱᱟ, ᱟᱨ ᱥᱟᱹᱨᱤᱜᱮ ᱚᱱᱟ ᱫᱚ ᱦᱩᱭᱩᱜ ᱠᱟᱱᱟ᱾ ᱛᱤᱦᱤᱧ ᱟᱢ ᱦᱚᱸ ᱢᱚᱱᱮ ᱞᱟᱜᱟᱣ ᱢᱮ, ᱩᱱᱤ ᱤᱥᱥᱚᱨᱟᱜ ᱠᱟᱛᱷᱟ ᱠᱚ ᱢᱚᱱ ᱚᱱᱛᱚᱨ ᱨᱮ ᱫᱤᱥᱟᱹᱭ ᱢᱮ᱾ ᱟᱫᱚ ᱛᱤᱦᱤᱧ ᱱᱚᱣᱟ ᱢᱟᱹᱥᱤ ᱡᱤᱭᱚᱱ ᱨᱮ ᱟᱢᱟᱜ ᱫᱩᱣᱟᱹᱨ ᱨᱮ ᱚᱠᱚᱭ ᱛᱤᱸᱜᱩ ᱟᱠᱟᱱᱟ? ᱱᱚᱣᱟ ᱵᱟᱵᱚᱛ ᱨᱮᱢ ᱦᱩᱫᱤᱥ ᱠᱟᱜᱼᱟ? ᱟᱢᱟᱜ ᱢᱚᱱ ᱚᱱᱛᱚᱨ ᱨᱮᱭᱟᱜ ᱫᱩᱣᱟᱹᱨ ᱨᱮ ᱚᱠᱚᱭ ᱛᱤᱸᱜᱩ ᱟᱠᱟᱱᱟ? ᱡᱮ ᱠᱤ ᱩᱱᱤ ᱟᱢᱮ ᱦᱚᱦᱚᱣᱟᱢ ᱠᱟᱱ, ᱡᱮ ᱠᱤ ᱩᱱᱤ ᱟᱢ ᱴᱷᱮᱱ ᱵᱚᱞᱚᱜ ᱥᱟᱱᱟᱭᱮᱫᱮ ᱠᱟᱱ, ᱟᱢᱟᱜ ᱫᱩᱣᱟᱹᱨ ᱨᱮ ᱚᱠᱚᱭ ᱛᱤᱸᱜᱩ ᱟᱠᱟᱱᱟ? ᱩᱱᱤ ᱫᱚᱭ ᱦᱚᱦᱚᱣᱟᱢ ᱠᱟᱱᱟ ᱥᱮ ᱵᱟᱝ? ᱩᱱᱤ ᱫᱚᱭ ᱴᱷᱚᱜ ᱴᱷᱚᱜ ᱫᱟ ᱥᱮ ᱵᱟᱝ? ᱩᱱᱤ ᱫᱚ ᱟᱢ ᱵᱷᱤᱛᱨᱤ ᱨᱮ ᱦᱤᱡᱩᱜ ᱥᱟᱱᱟᱭᱮᱫᱮ ᱠᱟᱱᱟ ᱥᱮ ᱵᱟᱝ? ᱩᱱᱤ ᱟᱢ ᱛᱩᱞᱩᱡ ᱢᱤᱫᱚᱜ ᱥᱟᱱᱟᱭᱮᱫᱮ ᱠᱟᱱᱟ ᱥᱮ ᱵᱟᱝ? ᱛᱤᱦᱤᱧ ᱟᱢᱮᱢ ᱦᱩᱫᱤᱥ ᱠᱟᱜᱼᱟ, ᱱᱚᱣᱟ ᱟᱛᱢᱤᱠ ᱡᱤᱭᱚᱱ ᱨᱮ, ᱱᱚᱣᱟ ᱫᱷᱚᱨᱚᱢ ᱨᱮᱭᱟᱜ ᱡᱤᱭᱚᱱ ᱨᱮ ᱪᱮᱫ ᱟᱢᱮᱢ ᱦᱩᱫᱤᱥ ᱠᱟᱜᱼᱟ, ᱤᱧᱟᱹᱜ ᱫᱩᱣᱟᱹᱨ ᱨᱮ ᱚᱠᱚᱭ ᱛᱤᱸᱜᱩ ᱟᱠᱟᱱᱟ? ᱫᱮᱞᱟ ᱚᱱᱟ ᱵᱟᱵᱚᱛ ᱨᱮᱜᱮ ᱵᱚᱱ ᱵᱟᱰᱟᱭᱟ᱾ ᱯᱨᱚᱛᱮᱠ ᱢᱟᱹᱥᱤ ᱵᱚᱭᱦᱟ ᱢᱤᱥᱨᱟ ᱠᱚᱣᱟᱜ ᱢᱤᱫᱴᱮᱡ ᱫᱷᱟᱹᱨᱛᱤᱭ ᱛᱟᱲᱟᱢᱮᱫ ᱠᱟᱱ ᱟᱨ ᱯᱨᱚᱵᱷᱩᱣᱟᱜ ᱦᱚᱨ ᱛᱮᱭ ᱛᱟᱲᱟᱢᱮᱫ ᱠᱟᱱ, ᱩᱱᱤᱭᱟᱜ ᱡᱤᱭᱚᱱ ᱨᱮ ᱚᱠᱚᱭ ᱪᱚ ᱚᱠᱚᱭᱮ ᱛᱤᱸᱜᱩ ᱟᱠᱟᱱᱟ᱾ ᱛᱤᱦᱤᱧ ᱟᱢ ᱚᱱᱟᱢ ᱦᱩᱫᱤᱥ ᱞᱮᱜᱟᱣ ᱠᱟᱜᱼᱟ ᱥᱮ ᱵᱟᱝ? ᱠᱷᱟᱹᱱᱫᱽᱨᱤᱧ ᱢᱚᱱᱛᱮ ᱚᱱᱟᱢ ᱦᱩᱫᱤᱥ ᱠᱟᱜᱼᱟ ᱥᱮ ᱵᱟᱝ? ᱟᱫᱚ ᱫᱮᱞᱟ ᱚᱱᱟ ᱵᱟᱵᱚᱛ ᱨᱮᱜᱮ ᱛᱤᱦᱤᱧ ᱵᱚᱱ ᱪᱮᱫᱟ, ᱡᱮ ᱠᱤ ᱟᱢᱟᱜ ᱫᱩᱣᱟᱹᱨ ᱨᱮ ᱚᱠᱚᱭ ᱛᱤᱸᱜᱩ ᱟᱠᱟᱱᱟ ᱟᱨ ᱩᱱᱤ ᱫᱚ ᱪᱮᱫ ᱢᱮᱱ ᱥᱟᱱᱟᱭᱮᱫᱮ ᱠᱟᱱᱟ᱾ ᱟᱫᱚ ᱱᱚᱣᱟ ᱠᱟᱛᱷᱟ ᱵᱟᱰᱟᱭ ᱞᱟᱹᱜᱤᱫ ᱵᱟᱨ ᱵᱷᱟᱜᱽ ᱛᱮ ᱥᱮ ᱵᱟᱨ ᱫᱷᱟᱨᱟ ᱛᱮᱧ ᱵᱟᱰᱟᱭ ᱦᱚᱪᱚ ᱵᱚᱱᱟ, ᱡᱮ ᱠᱤ ᱟᱢᱟᱜ ᱡᱤᱭᱚᱱ ᱨᱮ ᱚᱠᱚᱭ ᱪᱚ ᱚᱠᱚᱭᱮ ᱛᱤᱸᱜᱩ ᱟᱠᱟᱱᱟ, ᱟᱢᱟᱜ ᱫᱩᱣᱟᱹᱨ ᱴᱷᱮᱱ ᱚᱠᱚᱭ ᱪᱚ ᱚᱠᱚᱭᱮ ᱛᱤᱸᱜᱩ ᱟᱠᱟᱱᱟ᱾ ᱟᱫᱚ ᱚᱱᱟ ᱫᱚ ᱯᱟᱥᱮᱡ ᱟᱢ ᱵᱟᱢ ᱫᱷᱮᱭᱟᱱ ᱠᱟᱜᱼᱟ, ᱟᱢ ᱵᱟᱢ ᱦᱩᱫᱤᱥ ᱠᱟᱜᱼᱟ, ᱟᱢ ᱚᱸᱰᱮ ᱟᱢᱟᱜ ᱫᱷᱮᱭᱟᱱ ᱵᱟᱢ ᱤᱫᱤ ᱟᱠᱟᱫ ᱛᱟᱢᱟ, ᱚᱠᱚᱭ ᱪᱚ ᱚᱠᱚᱭᱮ ᱛᱤᱸᱜᱩ ᱟᱠᱟᱱᱟ, ᱢᱮᱱᱠᱷᱟᱱ ᱡᱟᱹᱨᱩᱲᱮ ᱛᱤᱸᱜᱩ ᱟᱠᱟᱱᱟ᱾ ᱟᱫᱚ ᱫᱮᱞᱟ ᱚᱱᱟ ᱠᱷᱚᱡ ᱜᱮᱵᱚᱱ ᱵᱟᱰᱟᱭᱟ, ᱚᱱᱟ ᱵᱟᱵᱚᱛ ᱨᱮ ᱵᱤᱥᱮᱥ ᱵᱚᱱ ᱵᱟᱰᱟᱭᱟ᱾ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱱᱚᱣᱟ ᱵᱟᱨ ᱫᱷᱟᱨᱟ ᱛᱤᱧ ᱵᱟᱰᱟᱭ ᱦᱚᱪᱚ ᱵᱚᱱᱟ᱾ ᱫᱮᱞᱟ ᱯᱟᱹᱦᱤᱞ ᱫᱷᱟᱨᱟ ᱵᱚᱱ ᱵᱟᱰᱟᱭᱟ, ᱟᱨ ᱚᱱᱟ ᱫᱚᱵᱚᱱ ᱯᱟᱲᱦᱟᱣᱟ ᱡᱮᱱᱮᱥᱤᱥ ᱨᱮᱭᱟᱜ ᱯᱩᱛᱷᱤ 4 ᱦᱟᱹᱴᱤᱧ ᱟᱨ 7 ᱠᱟᱹᱞᱤ᱾ ᱚᱸᱰᱮ ᱚᱞ ᱟᱠᱟᱱᱟ, ᱵᱷᱟᱹᱜᱤ ᱞᱮᱠᱷᱟᱱᱮᱢ ᱪᱮᱫ ᱵᱟᱝ ᱠᱷᱟᱨᱥᱟᱞᱟᱜᱼᱟ ᱢᱮᱫᱦᱟ ᱫᱚ, ᱢᱮᱱᱠᱷᱟᱡ ᱵᱟᱢ ᱵᱷᱟᱹᱜᱤ ᱞᱮᱠᱷᱟᱱ, ᱮᱸᱰᱮᱠᱷᱟᱱ ᱠᱟᱹᱭ ᱫᱚ ᱫᱩᱣᱟᱹᱨ ᱴᱷᱮᱱ ᱪᱷᱟᱯᱠᱟᱣ ᱟᱠᱟᱱᱟ, ᱟᱨ ᱟᱢ ᱞᱟᱹᱜᱤᱫ ᱜᱮ ᱚᱱᱟ ᱨᱮᱭᱟᱜ ᱜᱟᱜᱚᱡᱽ ᱫᱚ, ᱢᱮᱱᱠᱷᱟᱡ ᱟᱢ ᱫᱚ ᱚᱱᱟ ᱠᱚᱵᱽᱡᱟᱣ ᱡᱟᱹᱨᱩᱲ ᱛᱟᱢᱟ᱾ ᱱᱚᱣᱟ ᱯᱟᱴ ᱨᱮ ᱚᱞ ᱟᱠᱟᱱᱟ, ᱡᱩᱫᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱮᱢ ᱵᱷᱟᱹᱜᱤ ᱞᱮᱠᱷᱟᱱ, ᱛᱚᱵᱮ ᱟᱢ ᱞᱟᱹᱜᱤᱫ ᱫᱚ ᱟᱹᱰᱤ ᱢᱚᱡᱟᱜ ᱠᱚ ᱦᱩᱭᱩᱜᱼᱟ᱾ ᱢᱮᱱᱠᱷᱟᱡ ᱱᱚᱣᱟ ᱫᱷᱟᱹᱨᱛᱤ ᱨᱮ ᱡᱩᱫᱤ, ᱫᱷᱟᱹᱨᱛᱤ ᱴᱩᱰᱟᱹᱝ ᱨᱮ ᱡᱩᱫᱤ ᱟᱢ ᱵᱟᱢ ᱵᱷᱟᱹᱜᱤ ᱞᱮᱠᱷᱟᱱ ᱥᱮ ᱵᱩᱜᱤᱭᱟᱜ ᱡᱩᱫᱤ ᱟᱢ ᱵᱟᱢ ᱠᱟᱹᱢᱤ ᱞᱮᱠᱷᱟᱱ, ᱠᱟᱹᱭ ᱫᱚ ᱟᱢᱟᱜ ᱫᱩᱣᱟᱹᱨ ᱴᱷᱮᱱ ᱪᱷᱟᱯᱠᱟᱣ ᱠᱚᱜᱼᱟ, ᱡᱟᱯᱟᱜ ᱠᱚᱜᱼᱟᱭ, ᱛᱤᱸᱜᱩ ᱠᱚᱜᱼᱟᱭ᱾ ᱠᱟᱹᱭ ᱫᱚ ᱟᱢᱟᱜ ᱫᱩᱣᱟᱹᱨ ᱨᱮ ᱛᱤᱸᱜᱩ ᱠᱚᱜᱼᱟ᱾ ᱟᱨ ᱞᱟᱛᱟᱨ ᱥᱮᱫ ᱮ ᱢᱮᱱᱫᱟ, ᱟᱨ ᱩᱱᱤ ᱠᱟᱹᱭ ᱫᱚ ᱟᱢ ᱴᱷᱮᱡ ᱚᱸᱰᱮ ᱵᱚᱞᱚᱜ ᱥᱟᱱᱟ ᱨᱮᱜᱮ, ᱟᱢ ᱴᱷᱮᱡ ᱵᱚᱞᱚᱜ ᱞᱟᱹᱜᱤᱫ ᱟᱹᱛ ᱟᱨ ᱚᱠᱛᱮᱭ ᱧᱟᱢᱟ᱾ ᱟᱹᱛ ᱟᱨ ᱚᱠᱛᱮᱭ ᱥᱮᱸᱫᱽᱨᱟ ᱵᱟᱲᱟᱭᱟ ᱩᱱᱤ ᱫᱚ, ᱛᱤᱱᱨᱮ ᱱᱩᱭ ᱦᱚᱲᱟᱜ ᱵᱷᱤᱛᱨᱤ ᱛᱤᱧ ᱵᱚᱞᱚᱜᱼᱟ᱾ ᱢᱮᱛᱟᱜ ᱢᱮ, ᱢᱤᱫᱴᱮᱱ ᱢᱟᱱᱣᱟ ᱡᱤᱭᱚᱱ ᱨᱮ, ᱯᱨᱚᱛᱮᱠ ᱢᱟᱱᱣᱟ ᱡᱤᱭᱚᱱ ᱨᱮ ᱩᱱᱤᱭᱟᱜ ᱫᱩᱣᱟᱹᱨ, ᱢᱚᱱ ᱚᱱᱛᱚᱨ ᱨᱮᱭᱟᱜ ᱫᱩᱣᱟᱹᱨ ᱴᱷᱮᱡ ᱠᱟᱹᱭ ᱫᱚ, ᱩᱱᱤ ᱡᱩᱫᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱵᱟᱹᱲᱤᱡᱟᱜ ᱠᱟᱹᱢᱤ ᱥᱮᱫ ᱮ ᱯᱟᱲᱟᱜ ᱠᱟᱱᱟ, ᱵᱟᱹᱲᱤᱡ ᱜᱟᱛᱮ ᱠᱚ ᱛᱩᱞᱩᱡ, ᱵᱟᱹᱲᱤᱡ ᱵᱟᱹᱲᱤᱡ ᱠᱟᱹᱢᱤ, ᱵᱟᱹᱲᱤᱡ ᱵᱟᱹᱲᱤᱡ ᱦᱩᱫᱤᱥ, ᱟᱨ ᱵᱟᱹᱲᱤᱡ ᱵᱟᱹᱲᱤᱡᱟᱜ ᱪᱮᱫ ᱠᱚᱛᱮ ᱪᱚ ᱩᱱᱤᱭᱟᱜ ᱢᱚᱱ ᱚᱱᱛᱚᱨ ᱨᱮ ᱴᱷᱮᱱ ᱫᱩᱣᱟᱹᱨ ᱨᱮᱫᱚ ᱠᱟᱹᱭ ᱮ ᱡᱟᱯᱟᱜ ᱠᱚᱜᱼᱟ, ᱠᱟᱹᱭ ᱮ ᱛᱤᱸᱜᱩ ᱠᱚᱜᱼᱟ᱾ ᱟᱨ ᱩᱱᱤ ᱠᱟᱹᱭ ᱫᱚ ᱥᱚᱢᱚᱭ ᱟᱨ ᱚᱠᱛᱮᱭ ᱧᱮᱞᱟ, ᱛᱤᱱᱨᱮ ᱟᱢ ᱫᱚ ᱯᱟᱥᱮᱡ ᱢᱳᱵᱟᱭᱤᱞ ᱜᱮ ᱧᱮᱞ ᱥᱟᱱᱟᱭᱮᱫ ᱢᱮ ᱠᱟᱱ, ᱵᱟᱹᱲᱤᱡ ᱵᱟᱹᱲᱤᱡᱟᱜ ᱡᱤᱱᱤᱥ ᱠᱚ, ᱟᱨ ᱵᱟᱹᱲᱤᱡ ᱵᱟᱹᱲᱤᱡᱟᱜ ᱡᱤᱱᱤᱥ ᱠᱚ ᱟᱸᱡᱚᱢ ᱥᱟᱱᱟᱭᱮᱫ ᱢᱮ ᱠᱟᱱᱟ, ᱚᱱᱟ ᱠᱚ ᱪᱮᱪᱮᱫ ᱥᱟᱱᱟᱭᱮᱫ ᱢᱮ ᱠᱟᱱᱟ᱾ ᱟᱢ ᱫᱚ ᱩᱱ ᱡᱚᱠᱷᱮᱡ ᱟᱢᱟᱜ ᱦᱩᱥ ᱵᱟᱝ ᱛᱟᱦᱮᱱ ᱠᱟᱱᱟ, ᱦᱩᱫᱤᱥ ᱠᱚ ᱵᱟᱝ ᱛᱟᱦᱮᱱ ᱠᱟᱱ ᱛᱟᱢᱟ, ᱤᱧ ᱫᱚ ᱱᱤᱛᱚᱜ ᱢᱳᱵᱟᱭᱤᱞᱤᱧ ᱧᱮᱞᱟ, ᱤᱥᱥᱚᱨ ᱛᱩᱞᱩᱡ ᱤᱧ ᱥᱟᱝᱜᱟᱛᱤᱜᱼᱟ, ᱚᱱᱠᱟᱱᱟᱜ ᱦᱩᱫᱤᱥ ᱠᱚ ᱵᱟᱝ ᱛᱟᱦᱮᱱ ᱠᱟᱱ ᱛᱟᱢᱟ᱾ ᱟᱢ ᱫᱚ ᱢᱳᱵᱟᱭᱤᱞ ᱨᱮᱜᱮᱢ ᱞᱟᱜᱟᱣ ᱠᱟᱱᱟ᱾ ᱟᱢ ᱫᱚ ᱦᱚᱲ ᱪᱮᱫ ᱠᱚ ᱜᱟᱞᱢᱟᱨᱟᱜ ᱠᱟᱱᱟ, ᱚᱱᱟ ᱵᱟᱹᱲᱤᱡᱟᱜ ᱜᱟᱞᱢᱟᱨᱟᱣ ᱥᱮᱫ ᱜᱮ ᱢᱚᱱᱮ ᱞᱟᱜᱟᱣ ᱟᱠᱟᱱ ᱛᱟᱢᱟ᱾ ᱟᱨ ᱯᱟᱥᱮᱡ ᱵᱟᱹᱲᱤᱡᱟᱜ ᱠᱚ ᱡᱚᱢᱮᱫ ᱠᱟᱱ, ᱚᱱᱟ ᱵᱟᱹᱲᱤᱡᱟᱜ ᱡᱚᱢ ᱛᱩᱞᱩᱡ ᱜᱮ ᱟᱢ ᱫᱚ ᱢᱚᱱᱮ ᱞᱟᱜᱟᱣ ᱟᱠᱟᱱ ᱛᱟᱢᱟ᱾ ᱪᱮᱫ ᱡᱤᱱᱤᱥ ᱧᱮᱞ ᱛᱮ ᱪᱚ ᱚᱱᱟ ᱪᱤᱠᱟ ᱥᱟᱱᱟᱭᱮᱫ ᱢᱮ ᱠᱟᱱᱟ ᱟᱢ᱾ ᱟᱨ ᱡᱩᱫᱤ ᱚᱱᱟᱢ ᱪᱤᱠᱟᱭᱮᱫ ᱠᱟᱱ ᱠᱷᱟᱡ, ᱵᱩᱡᱷᱟᱹᱣ ᱢᱮ, ᱩᱱᱤ ᱠᱟᱹᱭ ᱫᱚ ᱚᱱᱟ ᱡᱤᱱᱤᱥᱮᱢ ᱪᱤᱠᱟᱭᱮᱫ ᱠᱟᱱ ᱠᱷᱟᱡ, ᱚᱠᱟ ᱫᱚ ᱧᱮᱞ ᱛᱮ ᱟᱢᱮᱢ ᱞᱟᱞᱚᱪᱚᱜ ᱠᱟᱱ, ᱚᱱᱟ ᱫᱚ, ᱚᱠᱟ ᱫᱚ ᱟᱹᱭᱩᱨᱮᱫ ᱢᱮ ᱠᱚ, ᱵᱟᱹᱲᱤᱡᱟᱜ ᱥᱮᱫ ᱠᱚ ᱟᱹᱭᱩᱨᱮᱫ ᱢᱮ ᱠᱟᱱ, ᱟᱢᱨᱮᱱ ᱜᱟᱛᱮ ᱠᱚ, ᱟᱢᱨᱮᱱ ᱥᱟᱝᱜᱟᱛᱮ ᱠᱚ, ᱥᱮ ᱵᱟᱹᱲᱤᱡᱟᱜ ᱡᱤᱱᱤᱥ ᱟᱢ ᱯᱟᱥᱮᱡ ᱚᱱᱟ ᱫᱚ ᱢᱳᱵᱟᱭᱤᱞ ᱧᱮᱞ ᱜᱮ, ᱢᱳᱵᱟᱭᱤᱞ ᱨᱮ ᱪᱮᱫ ᱪᱚ ᱪᱮᱫ ᱮᱢ ᱧᱮᱞᱮᱫ ᱠᱟᱱ ᱵᱟᱹᱲᱤᱡᱟᱜ, ᱚᱸᱰᱮ ᱫᱚ ᱤᱥᱥᱚᱨᱟᱜ ᱠᱟᱛᱷᱟ ᱵᱟᱹᱱᱩᱜᱼᱟ, ᱚᱸᱰᱮ ᱫᱚ ᱥᱚᱱᱚᱛ ᱠᱟᱛᱷᱟ ᱠᱚ ᱵᱟᱹᱱᱩᱜᱼᱟ, ᱚᱸᱰᱮ ᱫᱚ ᱵᱟᱧᱪᱟᱣ ᱨᱮᱭᱟᱜ ᱠᱟᱛᱷᱟ ᱠᱚ ᱵᱟᱢ ᱧᱮᱞ ᱫᱟ, ᱪᱮᱫ ᱪᱚ ᱪᱮᱫ ᱵᱟᱹᱲᱤᱡᱟᱜ ᱮᱢ ᱧᱮᱞ ᱫᱟ᱾ ᱫᱷᱟᱹᱨᱛᱤ ᱨᱮᱭᱟᱜ ᱨᱤᱪᱨᱚᱝ ᱨᱮᱭᱟᱜ, ᱫᱷᱟᱹᱨᱛᱤ ᱨᱟᱹᱥᱠᱟᱹ ᱨᱮᱭᱟᱜ, ᱚᱱᱟ ᱧᱮᱧᱮᱞ ᱨᱮᱜᱮ ᱢᱮᱱᱟᱢᱟ᱾ ᱩᱱ ᱡᱚᱠᱷᱮᱡ ᱩᱱᱤ ᱠᱟᱹᱭ ᱫᱚ, ᱪᱚ ᱟᱢ ᱫᱚ ᱪᱮᱫ ᱪᱚ ᱵᱟᱹᱲᱤᱡ ᱮᱢ ᱡᱚᱢ ᱠᱮᱫᱟ, ᱪᱚ ᱚᱠᱟ ᱥᱮᱫ ᱪᱚᱢ ᱫᱟᱬᱟ ᱠᱮᱫᱟ, ᱚᱠᱟ ᱥᱮᱫ ᱪᱚ ᱫᱟᱬᱟ, ᱵᱟᱹᱲᱤᱡ ᱥᱟᱝᱜᱟᱛᱤ ᱛᱩᱞᱩᱡ, ᱵᱟᱹᱲᱤᱡ ᱜᱟᱛᱮ ᱠᱚ ᱛᱩᱞᱩᱡ ᱪᱟᱞᱟᱣ ᱠᱟᱛᱮ ᱚᱱᱟ ᱵᱟᱹᱲᱤᱡ ᱮᱢ ᱠᱟᱹᱢᱤᱭᱮᱫᱟ᱾ ᱩᱱᱠᱩ ᱪᱮᱫ ᱞᱮᱠᱟ ᱠᱚ ᱠᱟᱹᱢᱤᱭᱮᱫᱟ, ᱚᱱᱠᱟ ᱜᱮᱢ ᱠᱟᱹᱢᱤᱭᱮᱫᱟ᱾ ᱟᱫᱚ ᱩᱱᱤ ᱚᱠᱚᱭ ᱠᱟᱹᱭ, ᱩᱱᱤ ᱦᱚᱲᱟᱜ ᱫᱩᱣᱟᱹᱨ ᱴᱷᱮᱱᱮ, ᱩᱱᱤ ᱦᱚᱲᱟᱜ ᱢᱚᱱ ᱚᱱᱛᱚᱨ ᱨᱮᱭᱟᱜ ᱫᱩᱣᱟᱹᱨ ᱴᱷᱮᱱᱮ ᱛᱤᱸᱜᱩ ᱟᱠᱟᱱ, ᱩᱱᱤ ᱠᱟᱹᱭ ᱫᱚ ᱟᱫᱚᱭ ᱵᱚᱞᱚᱜᱼᱟ᱾ ᱟᱨᱮ ᱵᱚᱞᱚ ᱞᱮᱱᱠᱷᱟᱱ ᱩᱱᱤ ᱠᱟᱹᱭ ᱫᱚ ᱵᱟᱹᱲᱤᱡ ᱟᱜ ᱠᱟᱹᱢᱤ ᱦᱚᱪᱚᱭᱟ, ᱵᱟᱹᱲᱤᱡ ᱵᱟᱹᱲᱤᱡ ᱦᱩᱫᱤᱥ ᱠᱚ ᱦᱮᱡ ᱟᱭᱟ, ᱨᱟᱸᱜᱟᱣ ᱠᱚ ᱦᱮᱡ ᱟᱭᱟ, ᱡᱩᱨᱤᱯᱟᱹᱨᱤ ᱵᱟᱹᱠᱤᱱ ᱡᱩᱛᱩᱜᱼᱟ, ᱜᱤᱫᱽᱨᱟᱹ ᱠᱚ ᱚᱸᱰᱮ ᱩᱱᱤ ᱵᱟᱭ ᱡᱩᱛ ᱫᱟᱲᱮᱭᱟᱠᱚᱣᱟ, ᱟᱭᱟᱜ ᱜᱷᱟᱨᱚᱸᱡᱽ ᱢᱚᱡᱽ ᱛᱮ ᱵᱟᱭ ᱪᱟᱞᱟᱣ ᱫᱟᱲᱮᱭᱟᱜᱼᱟ, ᱟᱨ ᱚᱱᱟ ᱜᱷᱟᱨᱚᱸᱡᱽ ᱨᱮᱫᱚ ᱵᱮᱥᱩᱞᱩᱠ ᱜᱮ ᱦᱩᱭᱩᱜᱼᱟ᱾ ᱟᱨ ᱪᱮᱫ ᱠᱚᱪᱚ ᱟᱭᱢᱟ ᱩᱛᱟᱹᱨ ᱵᱟᱹᱲᱤᱡᱟᱜ ᱠᱚ ᱦᱩᱭᱩᱜ ᱠᱟᱱᱟ᱾ ᱱᱮᱛᱟᱨ ᱵᱚᱱ ᱧᱮᱞ ᱠᱮᱭᱟ, ᱢᱤᱢᱤᱫ ᱦᱚᱲ ᱠᱚ ᱡᱟᱦᱟᱸ ᱨᱮᱠᱚ ᱜᱟᱞᱢᱟᱨᱟᱜ ᱠᱟᱱᱟ, ᱯᱨᱚᱛᱮᱠ ᱠᱟᱛᱷᱟ ᱨᱚᱲ ᱛᱩᱞᱩᱡ ᱢᱤᱫᱴᱤᱡ ᱵᱟᱹᱲᱤᱡ ᱠᱟᱛᱷᱟ ᱫᱚᱭ ᱨᱚᱲ ᱢᱮᱥᱟᱞᱟᱜᱼᱟ᱾ ᱢᱤᱫᱴᱮᱱ ᱚᱱᱟ ᱯᱷᱮᱥᱚᱱ ᱞᱮᱠᱟ ᱦᱩᱭ ᱠᱟᱱᱟ, ᱢᱤᱫᱴᱤᱡ ᱚᱱᱟ ᱟᱫᱚᱛ ᱞᱮᱠᱟ ᱵᱮᱱᱟᱣ ᱠᱟᱱᱟ᱾ ᱵᱚᱞᱮ ᱡᱚᱛᱚ ᱠᱟᱛᱷᱟ ᱜᱟᱞᱢᱟᱨᱟᱣ ᱛᱩᱞᱩᱡ, ᱱᱚᱨᱢᱟᱞ ᱠᱟᱛᱷᱟ ᱚᱠᱟ ᱜᱟᱞᱢᱟᱨᱟᱣ ᱦᱩᱭᱩᱜ ᱠᱟᱱ, ᱚᱱᱟ ᱜᱟᱞᱢᱟᱨᱟᱣ ᱛᱩᱞᱩᱡ ᱢᱤᱫᱴᱤᱡ ᱵᱟᱹᱲᱤᱡᱟᱜ ᱠᱟᱛᱷᱟ, ᱢᱮᱛᱟᱜ ᱢᱮ ᱵᱟᱹᱲᱤᱡᱟᱜ ᱜᱟᱱᱫᱟᱹᱜᱤ ᱠᱟᱛᱷᱟ ᱨᱚᱲ ᱢᱮᱥᱟᱞ ᱫᱚ ᱟᱫᱚᱛ ᱵᱮᱱᱟᱣ ᱠᱟᱱᱟ᱾ ᱟᱨ ᱵᱟᱨ ᱦᱚᱲ ᱠᱤᱱ ᱧᱟᱯᱟᱢ ᱠᱟᱱ ᱠᱷᱟᱡ, ᱚᱸᱰᱮ ᱫᱷᱟᱹᱨᱛᱤ ᱛᱟᱲᱟᱢ ᱴᱩᱸᱰᱟᱹᱝ ᱨᱮᱭᱟᱜ ᱠᱷᱟᱹᱞᱤ ᱨᱤᱪ ᱨᱚᱝ ᱨᱮᱭᱟᱜ ᱠᱤᱱ ᱜᱟᱞᱢᱟᱨᱟᱜ ᱠᱟᱱᱟ, ᱞᱟᱞᱚᱪ ᱨᱮᱭᱟᱜ ᱠᱤᱱ ᱜᱟᱞᱢᱟᱨᱟᱜ ᱠᱟᱱᱟ᱾ ᱢᱮᱛᱟᱜ ᱢᱮ ᱥᱟᱝᱥᱟᱨᱤᱠ ᱨᱮᱭᱟᱜ ᱜᱟᱞᱢᱟᱨᱟᱣ ᱨᱮ ᱩᱱᱠᱤᱱ ᱫᱚᱠᱤᱱ ᱛᱟᱦᱮᱱ ᱠᱟᱱᱟ᱾ ᱪᱮᱫᱟᱜ? ᱪᱮᱫᱟᱜ ᱛᱮ ᱩᱱᱤ ᱠᱟᱹᱭ ᱚᱠᱚᱭ ᱫᱩᱣᱟᱹᱨ ᱴᱷᱮᱡ ᱡᱟᱯᱟᱜ ᱠᱟᱱ ᱛᱟᱦᱮᱸᱫ, ᱩᱱᱤ ᱫᱚ ᱵᱷᱤᱛᱨᱤᱭ ᱵᱚᱞᱚᱜ ᱠᱟᱱᱟ᱾ ᱪᱮᱫ ᱤᱭᱟᱹᱛᱮ? ᱚᱱᱮ ᱞᱟᱞᱚᱪ ᱨᱮ ᱩᱱᱤ ᱯᱟᱲᱟᱣᱱᱟ, ᱩᱱᱤ ᱦᱚᱲ ᱫᱚ ᱞᱟᱞᱚᱪ ᱨᱮᱭ ᱯᱟᱲᱟᱣᱱᱟ, ᱟᱨ ᱚᱱᱟ ᱤᱭᱟᱹᱛᱮ ᱩᱱᱤ ᱠᱟᱹᱭ ᱫᱚ ᱩᱱᱤ ᱵᱷᱤᱛᱨᱤ ᱨᱮ ᱵᱚᱞᱚᱭᱮᱱᱟ ᱟᱨ ᱵᱟᱹᱲᱤᱡ ᱵᱟᱹᱲᱤᱡᱟᱜ ᱠᱚ ᱪᱮᱫ ᱠᱚᱪᱚ ᱟᱭᱢᱟᱭ ᱠᱟᱹᱢᱤ ᱦᱚᱪᱚᱭᱮᱫᱮ ᱠᱟᱱᱟ᱾ ᱠᱟᱹᱭ ᱫᱚ ᱱᱚᱝᱠᱟᱱᱟᱜ ᱠᱟᱱᱟ, ᱚᱸᱰᱮ ᱵᱷᱤᱛᱨᱤ ᱡᱩᱫᱤ ᱵᱚᱞᱚ ᱞᱮᱱ ᱠᱷᱟᱡ, ᱟᱡ ᱪᱮᱫ ᱥᱟᱱᱟᱭᱮᱭᱟ, ᱵᱟᱹᱲᱤᱡᱟᱜ ᱠᱚ, ᱡᱚᱛᱚ ᱵᱟᱹᱲᱤᱡᱟᱜ ᱠᱚ ᱚᱸᱰᱮᱭ ᱪᱤᱠᱟᱹᱭᱟ ᱟᱨ ᱚᱱᱟ ᱠᱟᱹᱢᱤ ᱩᱫᱩᱜ ᱦᱚᱪᱚᱭᱟ ᱵᱟᱹᱲᱤᱡᱟᱜ ᱥᱮᱡ᱾ ᱩᱱᱤ ᱦᱚᱲᱟᱜ ᱡᱤᱭᱚᱱᱮ ᱵᱮᱨᱵᱟᱫ ᱪᱟᱵᱟ ᱜᱚᱫ ᱠᱟᱜᱼᱟ᱾ ᱠᱟᱹᱭ ᱫᱚ ᱟᱢ ᱫᱚ ᱵᱟᱭ ᱦᱚᱦᱚ ᱞᱟᱦᱟᱣᱟᱢᱟ, ᱩᱱᱤ ᱫᱚ ᱚᱠᱛᱮ ᱟᱨ ᱥᱚᱢᱚᱭᱮ ᱧᱟᱢᱟ, ᱛᱤᱱᱨᱮ ᱟᱢ ᱵᱟᱹᱲᱤᱡᱟᱜ ᱡᱟᱦᱟᱱᱟᱜ ᱮᱢ ᱪᱤᱠᱟᱹᱭᱟ ᱟᱨ ᱚᱱᱟ ᱠᱟᱹᱢᱤ ᱥᱮᱫ ᱞᱮᱠᱟ ᱛᱮᱜᱮ, ᱦᱚᱸ, ᱱᱩᱭ ᱦᱚᱲ ᱫᱚ ᱱᱚᱣᱟ ᱵᱟᱹᱲᱤᱡᱟᱜ ᱨᱚᱲ ᱠᱮᱫᱟ, ᱱᱚᱣᱟ ᱞᱮᱠᱟᱛᱮ ᱱᱩᱭ ᱵᱷᱤᱛᱨᱤ ᱨᱤᱧ ᱵᱚᱞᱚ ᱞᱮᱱ ᱜᱮ᱾ ᱵᱟᱭ ᱴᱷᱚᱜ ᱴᱷᱚᱜᱟ ᱟᱢ ᱴᱷᱮᱡ ᱫᱚ, ᱵᱟᱭ ᱦᱚᱦᱚᱣᱟᱢᱟ᱾ ᱩᱱᱤ ᱫᱚ ᱥᱤᱫᱷᱟᱹ ᱚᱱᱟ ᱵᱟᱹᱲᱤᱡ ᱠᱟᱹᱢᱤ ᱫᱷᱟᱨᱟ ᱥᱮᱫ ᱞᱮᱠᱟᱛᱮ ᱵᱷᱤᱛᱨᱤ ᱛᱮᱭ ᱵᱚᱞᱚᱜᱼᱟ᱾ ᱟᱨ ᱯᱩᱨᱟᱹ ᱡᱤᱵᱚᱱ ᱵᱷᱳᱨ, ᱫᱷᱟᱹᱨᱛᱤ ᱛᱟᱲᱟᱢ ᱴᱩᱸᱰᱟᱹᱝ ᱵᱷᱳᱨ, ᱟᱢ ᱵᱟᱹᱲᱤᱡ ᱟᱜ ᱠᱟᱹᱢᱤ ᱦᱚᱪᱚ ᱢᱮᱭᱟ᱾ ᱫᱮᱞᱟ ᱫᱚᱥᱟᱨᱟᱜ ᱵᱷᱟᱜᱽ ᱥᱮᱫ ᱵᱚᱱ ᱪᱟᱞᱟᱜᱼᱟ, ᱟᱨ ᱚᱱᱟ ᱫᱚᱵᱚᱱ ᱧᱟᱢᱟ ᱡᱚᱦᱚᱱ ᱴᱷᱮᱡ ᱥᱚᱫᱚᱨ ᱯᱩᱛᱷᱤ ᱛᱮᱥᱟᱨ ᱦᱟᱹᱴᱤᱧ ᱟᱨ ᱯᱟᱲᱦᱟᱣ ᱛᱮᱫ ᱫᱚ 20 ᱠᱟᱹᱞᱤ᱾ ᱯᱨᱚᱠᱟᱥᱤᱛ ᱵᱟᱠᱭᱚ 3 ᱦᱟᱹᱴᱤᱧ ᱟᱨ ᱯᱟᱲᱦᱟᱣ ᱛᱮᱫ ᱫᱚ 20 ᱠᱟᱹᱞᱤ᱾ ᱚᱸᱰᱮ ᱚᱞ ᱠᱟᱱᱟ, "ᱧᱮᱞ ᱢᱮ, ᱫᱩᱣᱟᱹᱨ ᱴᱷᱮᱱ ᱤᱧ ᱛᱤᱸᱜᱩ ᱟᱠᱟᱱᱟ ᱟᱨᱤᱧ ᱴᱷᱚᱯ ᱴᱷᱚᱯ ᱮᱫᱟ᱾ ᱡᱟᱦᱟᱸᱭ ᱜᱮ ᱤᱧᱟᱹᱜ ᱟᱲᱟᱝ ᱟᱸᱡᱚᱢ ᱛᱮ ᱫᱩᱣᱟᱹᱨᱮ ᱡᱷᱤᱡ ᱞᱮᱠᱷᱟᱱ, ᱩᱱᱤ ᱴᱷᱮᱱ ᱤᱧ ᱵᱚᱞᱚᱜᱼᱟ ᱟᱨ ᱩᱱᱤ ᱛᱩᱞᱩᱡ ᱤᱧ ᱠᱤᱫᱩᱵᱚᱜᱼᱟ ᱟᱨ ᱩᱱᱤ ᱫᱚ ᱤᱧ ᱛᱩᱞᱩᱡ᱾" ᱢᱮᱱᱫᱟᱭ, "ᱧᱮᱞ ᱢᱮ, ᱫᱩᱣᱟᱹᱨ ᱴᱷᱮᱱᱤᱧ ᱛᱤᱸᱜᱩ ᱟᱠᱟᱱᱟ᱾" ᱩᱱᱤ ᱯᱨᱚᱵᱷᱩ, ᱵᱟᱼᱵᱟᱧᱪᱟᱣᱤᱡ ᱯᱨᱚᱵᱷᱩ ᱡᱤᱥᱩ ᱢᱟᱹᱥᱤ, ᱟᱵᱚᱨᱮᱱ ᱤᱥᱥᱚᱨ ᱵᱟᱵᱟ, ᱟᱢᱨᱮᱱ ᱤᱥᱥᱚᱨ ᱵᱟᱵᱟ, ᱩᱱᱤᱭ ᱢᱮᱱᱫᱟ, "ᱧᱮᱞ ᱢᱮ, ᱫᱩᱣᱟᱹᱨ ᱴᱷᱮᱱ ᱤᱧ ᱛᱤᱸᱜᱩ ᱟᱠᱟᱱᱟ ᱟᱨᱤᱧ ᱴᱷᱚᱜ ᱴᱷᱚᱜ ᱮᱫᱟ᱾ ᱡᱟᱦᱟᱸᱭ ᱜᱮ ᱤᱧᱟᱹᱜ ᱟᱲᱟᱝ ᱚᱱᱟ ᱴᱷᱚᱜ ᱴᱷᱚᱜ ᱟᱸᱡᱚᱢ ᱠᱟᱛᱮ ᱫᱩᱣᱟᱹᱨ ᱨᱮ ᱡᱷᱤᱡ ᱞᱮᱠᱷᱟᱱ, ᱤᱧ ᱫᱚ ᱚᱸᱰᱮᱧ ᱵᱚᱞᱚᱜᱼᱟ ᱟᱨ ᱩᱱᱤ ᱛᱩᱞᱩᱡ ᱤᱧ ᱠᱤᱫᱩᱵᱚᱜᱼᱟ ᱟᱨ ᱩᱱᱤ ᱫᱚ ᱤᱧ ᱛᱩᱞᱩᱡ᱾" ᱛᱚᱵᱮ ᱱᱚᱣᱟ ᱠᱟᱛᱷᱟ ᱛᱮ ᱵᱟᱲᱟᱭᱚᱜ ᱠᱟᱱᱟ, ᱯᱨᱚᱵᱷᱩ ᱫᱚ, ᱤᱥᱥᱚᱨ ᱫᱚ ᱫᱩᱣᱟᱹᱨ ᱴᱷᱮᱱᱮ ᱛᱤᱸᱜᱩ ᱟᱠᱟᱱᱟ ᱟᱨᱮ ᱴᱷᱚᱜ ᱴᱷᱚᱜ ᱮᱫᱟ᱾ ᱢᱮᱛᱟᱜ ᱢᱮ, ᱩᱱᱤ ᱤᱥᱥᱚᱨᱟᱜ ᱢᱚᱱᱮ ᱫᱚ ᱢᱮᱱᱟᱜᱼᱟ ᱟᱢ ᱛᱩᱞᱩᱡ, ᱟᱢ ᱴᱷᱮᱡ ᱵᱷᱤᱛᱨᱤ ᱛᱮ ᱵᱚᱞᱚᱜ ᱞᱟᱹᱜᱤᱫ᱾ ᱟᱨ ᱩᱱᱤ ᱫᱚ ᱠᱤᱫᱩᱵᱚᱜ ᱥᱟᱱᱟᱭᱮᱫᱮ ᱠᱟᱱᱟ, ᱢᱮᱛᱟᱜ ᱢᱮ, ᱡᱚᱢ ᱧᱩ ᱥᱟᱱᱟᱭᱮᱫᱮ ᱠᱟᱱᱟ ᱟᱢ ᱛᱩᱞᱩᱡ, ᱟᱨ ᱟᱢ ᱫᱚ ᱩᱱᱤ ᱛᱩᱞᱩᱡ᱾ ᱛᱚᱵᱮ ᱱᱚᱣᱟ ᱠᱟᱛᱷᱟ ᱨᱮ ᱵᱟᱰᱟᱭᱚᱜ ᱠᱟᱱᱟ, ᱯᱨᱚᱵᱷᱩ ᱫᱚ ᱥᱟᱱᱟᱭᱮᱫᱮ ᱠᱟᱱᱟ ᱵᱚᱞᱚᱜ ᱞᱟᱹᱜᱤᱫ, ᱩᱱᱤ ᱫᱚᱭ ᱴᱷᱚᱜ ᱴᱷᱚᱜ ᱮᱫᱟ, ᱟᱨ ᱚᱱᱟ ᱟᱲᱟᱝ ᱟᱸᱡᱚᱢ ᱠᱟᱛᱮ, ᱚᱱᱟ ᱟᱣᱟᱡᱽ ᱟᱸᱡᱚᱢ ᱠᱟᱛᱮ, ᱟᱨ ᱡᱟᱦᱟᱸᱭᱮ ᱡᱷᱤᱡ ᱞᱮᱠᱷᱟᱱ, ᱩᱱᱤ ᱛᱩᱞᱩᱡ ᱫᱚ ᱯᱨᱚᱵᱷᱩᱭ ᱡᱚᱢ ᱧᱩᱭᱟ, ᱟᱨ ᱚᱸᱰᱮ ᱦᱮᱞᱢᱮᱞᱚᱜᱼᱟ, ᱟᱨ ᱚᱸᱰᱮ ᱫᱚ ᱟᱭᱢᱟ ᱨᱟᱹᱥᱠᱟᱹ ᱦᱩᱭᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱚᱱ ᱧᱮᱞ ᱮᱫᱟ, ᱤᱥᱥᱚᱨ ᱫᱚ ᱵᱚᱞᱚᱜ ᱥᱟᱱᱟᱭᱮᱫᱮ ᱠᱟᱱᱟ, ᱢᱮᱱᱠᱷᱟᱱ ᱟᱢ ᱡᱩᱫᱤ ᱠᱚᱭᱡᱚᱝ ᱨᱮᱭᱟᱜ ᱢᱚᱱᱮ, ᱟᱢ ᱡᱩᱫᱤ ᱥᱚᱱᱚᱛ ᱠᱟᱛᱷᱟ ᱠᱚ ᱢᱚᱱ ᱚᱱᱛᱚᱨ ᱨᱮ ᱫᱚᱦᱚ, ᱥᱮ ᱵᱷᱟᱹᱜᱤ ᱥᱚᱢᱵᱟᱫ ᱠᱚ ᱞᱟᱹᱭ ᱦᱟᱹᱴᱤᱧ, ᱥᱮ ᱡᱟᱦᱟᱸᱭ ᱤᱥᱥᱚᱨ ᱨᱮᱱ ᱜᱩᱛᱤ ᱠᱚ ᱵᱷᱟᱹᱜᱤᱭᱟᱜ ᱠᱟᱛᱷᱟ ᱠᱚ ᱞᱟᱹᱭ ᱦᱟᱹᱴᱤᱧᱮᱫ ᱠᱟᱱ, ᱥᱮ ᱠᱟᱹᱞᱤᱥᱤᱭᱟᱹ ᱨᱮ ᱞᱟᱹᱭ ᱦᱟᱹᱴᱤᱧᱚᱜ ᱠᱟᱱ, ᱥᱮ ᱜᱷᱟᱨᱚᱸᱡᱽ ᱨᱮᱭᱟᱜ ᱥᱟᱢᱩᱦᱤᱠ ᱠᱚᱭᱡᱚᱝ, ᱡᱩᱨᱤᱯᱟᱹᱨᱤ ᱛᱮ ᱦᱮᱞᱢᱮᱞ ᱛᱟᱦᱮᱸ ᱠᱟᱛᱮ ᱚᱠᱟ ᱡᱩᱨᱤᱯᱟᱹᱨᱤ ᱨᱮᱭᱟᱜ ᱠᱚᱭᱡᱚᱝ ᱢᱮᱱᱟᱜ, ᱢᱤᱫ ᱛᱮ ᱠᱚᱭᱡᱚᱝ, ᱜᱤᱫᱽᱨᱟᱹ ᱠᱚ ᱛᱩᱞᱩᱡ ᱡᱚᱛᱚ ᱦᱚᱲ ᱫᱩᱲᱩᱵ ᱠᱟᱛᱮ ᱢᱤᱫ ᱛᱮ ᱜᱷᱟᱨᱚᱸᱡᱽ ᱨᱮᱭᱟᱜ ᱥᱟᱢᱩᱦᱤᱠ ᱠᱚᱭᱡᱚᱝ ᱫᱷᱟᱨᱟ ᱥᱮᱫ ᱞᱮᱠᱟᱛᱮ ᱟᱭᱟᱜ ᱟᱫᱚᱛ, ᱟᱭᱟᱜ ᱪᱟᱹᱞᱤ ᱪᱚᱞᱚᱱᱮ ᱥᱟᱡᱟᱣ ᱠᱟᱜ ᱛᱟᱭ, ᱟᱡ ᱩᱱᱤ ᱤᱥᱥᱚᱨᱮ ᱢᱟᱱᱚᱛ ᱫᱮ ᱠᱟᱱᱟ, ᱚᱱᱠᱟ ᱫᱷᱟᱨᱟᱛᱮ ᱩᱱᱤ ᱴᱷᱮᱡ ᱫᱚᱭ ᱴᱷᱚᱜ ᱴᱷᱚᱜ ᱫᱟ᱾ ᱟᱨ ᱩᱱᱤ ᱫᱚ ᱚᱱᱟ ᱢᱚᱡᱽ ᱠᱟᱹᱢᱤ ᱨᱮ ᱢᱮᱱᱟᱭ ᱠᱷᱟᱱ, ᱥᱟᱹᱨᱤᱜᱮ ᱩᱱᱤ ᱫᱚ ᱯᱨᱚᱵᱷᱩᱣᱟᱜ ᱟᱲᱟᱝ ᱮ ᱟᱸᱡᱚᱢᱟ, ᱵᱚᱞᱮ, "ᱯᱨᱚᱵᱷᱩ, ᱤᱧ ᱤᱧ ᱴᱷᱮᱡ ᱦᱤᱡᱩᱜ ᱥᱟᱱᱟᱭᱮᱫᱮ ᱠᱟᱱᱟ᱾ ᱢᱤᱫᱴᱮᱡ ᱟᱛᱢᱤᱠ ᱯᱚᱨᱤᱵᱚᱨᱛᱚᱱ, ᱟᱛᱢᱤᱠ ᱦᱩᱫᱤᱥ ᱠᱚ ᱦᱮᱡ ᱟᱭᱟ ᱟᱨ ᱤᱥᱥᱚᱨ ᱞᱟᱹᱜᱤᱫ ᱟᱭᱟᱜ ᱢᱚᱱ ᱚᱱᱛᱚᱨᱮ ᱡᱷᱤᱡᱟ᱾ ᱦᱮᱸ, ᱛᱤᱦᱤᱧ ᱠᱷᱚᱡ ᱤᱧ ᱵᱟᱹᱲᱤᱡᱟᱜ ᱠᱚ ᱵᱟᱹᱧ ᱠᱟᱹᱢᱤᱭᱟ᱾ ᱦᱮᱸ, ᱯᱨᱚᱵᱷᱩ ᱫᱚ ᱤᱧ ᱞᱟᱹᱜᱤᱫ ᱮ ᱫᱟᱭᱟᱜ ᱠᱟᱱᱟ᱾ ᱦᱮᱸ, ᱤᱥᱥᱚᱨᱟᱜ ᱠᱟᱛᱷᱟ ᱫᱚ ᱵᱟᱧᱪᱟᱣ ᱨᱮᱭᱟᱜ ᱠᱟᱛᱷᱟ ᱠᱟᱱᱟ᱾ ᱦᱮᱸ, ᱥᱚᱥᱛᱚᱨ ᱨᱮᱭᱟᱜ ᱠᱟᱛᱷᱟ ᱠᱚᱫᱚ ᱵᱟᱧᱪᱟᱣ ᱨᱮᱭᱟᱜ ᱠᱟᱛᱷᱟ ᱠᱟᱱᱟ᱾ ᱚᱱᱠᱟᱱ ᱠᱟᱛᱷᱟ ᱠᱚ ᱟᱸᱡᱚᱢ ᱠᱟᱛᱮ ᱟᱭᱟᱜ ᱢᱚᱱ ᱚᱱᱛᱚᱨ ᱨᱮ ᱫᱚᱦᱚ ᱡᱚᱜᱟᱣᱟ, ᱚᱱᱟ ᱩᱱᱤ ᱫᱚ ᱯᱨᱚᱵᱷᱩ ᱞᱟᱹᱜᱤᱫ ᱮ ᱡᱷᱤᱡᱟ᱾ ᱟᱨ ᱥᱟᱹᱨᱤᱜᱮ ᱯᱨᱚᱵᱷᱩ ᱩᱱᱤ ᱴᱷᱮᱡ ᱦᱮᱡ ᱞᱮᱱ ᱠᱷᱟᱡ ᱩᱱᱤ ᱨᱮ ᱢᱤᱫᱴᱮᱱ ᱵᱚᱨᱫᱟᱱ ᱠᱚ ᱦᱤᱡᱩᱜᱼᱟ, ᱢᱟᱨᱥᱟᱞ ᱡᱤᱭᱚᱱ ᱦᱤᱡᱩᱜᱼᱟ, ᱢᱮᱛᱟᱜ ᱢᱮ, ᱟᱨ ᱧᱩᱛ ᱨᱮᱭᱟᱜ ᱠᱟᱹᱢᱤ ᱠᱚᱫᱚ ᱩᱱᱤ ᱴᱷᱮᱡ ᱵᱟᱝ ᱧᱮᱞᱚᱜᱼᱟ᱾ ᱢᱮᱱᱠᱷᱟᱡ ᱱᱚᱣᱟ ᱵᱤᱯᱨᱤᱛ ᱚᱠᱟ ᱠᱟᱱ, ᱱᱚᱣᱟ ᱯᱚᱨᱤᱵᱚᱨᱛᱚᱱ, ᱱᱚᱣᱟ ᱵᱤᱯᱨᱤᱛ ᱚᱠᱟ ᱵᱚᱱ ᱧᱮᱞᱮᱫ ᱠᱟᱱ, ᱠᱟᱹᱭ ᱚᱠᱟ ᱫᱩᱣᱟᱹᱨ ᱨᱮ ᱡᱟᱯᱟᱜ ᱠᱟᱱ, ᱩᱱᱤ ᱫᱚ ᱵᱟᱹᱲᱤᱡ ᱠᱟᱹᱢᱤ ᱨᱮᱭᱟᱜ ᱚᱠᱛᱮ ᱟᱨ ᱥᱚᱢᱚᱭ ᱟᱢᱟᱜ ᱮ ᱧᱮᱞᱮᱫ ᱛᱟᱢᱟ, ᱚᱱᱟ ᱟᱹᱛ ᱟᱨ ᱚᱠᱛᱮᱭ ᱥᱮᱸᱫᱽᱨᱟᱭᱮᱫᱟ᱾ ᱡᱮᱢᱚᱱ ᱟᱢ ᱮᱲᱮ ᱦᱟᱸᱜ ᱮᱢ ᱨᱚᱲ ᱜᱚᱫᱟ, ᱚᱱᱠᱟ ᱞᱮᱠᱟᱛᱮ ᱵᱷᱤᱛᱨᱤᱭ ᱵᱚᱞᱚᱜᱼᱟ᱾ ᱩᱱᱤ ᱫᱚ ᱵᱟᱭ ᱴᱷᱚᱜ ᱴᱷᱚᱜᱟ᱾ ᱯᱨᱚᱵᱷᱩ ᱪᱮᱫ ᱞᱮᱠᱟ ᱱᱚᱰᱮ ᱴᱷᱚᱜ ᱴᱷᱚᱜ ᱫᱟ, ᱩᱱᱤ ᱠᱟᱹᱭ ᱫᱚ ᱵᱟᱭ ᱴᱷᱚᱜ ᱴᱷᱚᱜᱟ᱾ ᱩᱱᱤ ᱠᱟᱹᱭ ᱫᱚ ᱵᱟᱭ ᱴᱷᱚᱜ ᱴᱷᱚᱜᱟ, ᱟᱪᱠᱟᱭ ᱵᱚᱞᱚ ᱜᱚᱫᱚᱜᱼᱟ᱾ ᱟᱨ ᱵᱷᱤᱛᱨᱤ ᱨᱮ ᱵᱚᱞᱚ ᱠᱟᱛᱮ ᱪᱮᱫ ᱠᱚᱪᱚ ᱠᱟᱹᱭ ᱨᱮᱭᱟᱜ, ᱪᱮᱫ ᱠᱚᱪᱚ ᱨᱟᱸᱜᱟᱣ ᱨᱮᱭᱟᱜ, ᱪᱮᱫ ᱠᱚᱪᱚ ᱞᱟᱞᱚᱪ ᱨᱮᱭᱟᱜ, ᱪᱮᱫ ᱠᱚᱪᱚ ᱵᱟᱹᱲᱤᱡ ᱵᱟᱹᱲᱤᱡ ᱜᱟᱛᱮ ᱠᱚ ᱛᱩᱞᱩᱡ ᱛᱟᱦᱮᱱ ᱨᱮᱭᱟᱜ ᱢᱤᱫᱴᱮᱡ ᱦᱩᱫᱤᱥ ᱮ ᱮᱢᱟᱢᱟ, ᱞᱟᱞᱚᱪ ᱮ ᱮᱢᱟᱢᱟ, ᱵᱟᱹᱲᱤᱡᱟᱜ ᱠᱚ ᱡᱚᱢ ᱧᱩᱭ ᱨᱮᱭᱟᱜ ᱢᱤᱫᱴᱮᱡ ᱢᱚᱱᱮ ᱡᱚᱝ ᱟᱢ ᱦᱮᱡ ᱟᱢᱟ᱾ ᱟᱨ ᱚᱱᱠᱟ ᱞᱮᱠᱟᱛᱮ ᱟᱢᱟᱜ ᱡᱤᱭᱚᱱ ᱫᱚᱭ ᱵᱟᱹᱲᱤᱡᱟ ᱩᱱᱤ ᱠᱟᱹᱭ ᱫᱚ᱾ ᱟᱨ ᱱᱩᱭ ᱯᱨᱚᱵᱷᱩ ᱱᱚᱰᱮ ᱫᱚᱥᱟᱨ ᱵᱷᱟᱜᱽ ᱨᱮ ᱚᱠᱟᱭ ᱢᱮᱱᱮᱫ ᱠᱟᱱ, ᱯᱨᱚᱵᱷᱩ ᱫᱚᱭ ᱴᱷᱚᱜ ᱴᱷᱚᱜ ᱫᱟ, ᱫᱩᱣᱟᱹᱨ ᱴᱷᱮᱱᱮ ᱛᱤᱸᱜᱩ ᱠᱟᱱᱟ, ᱴᱷᱚᱜ ᱴᱷᱚᱜ ᱫᱟ᱾ ᱟᱨ ᱚᱱᱟ ᱟᱲᱟᱝ ᱟᱸᱡᱚᱢ ᱠᱟᱛᱮ ᱡᱩᱫᱤᱢ ᱡᱷᱤᱡ ᱮᱫ ᱠᱟᱱ ᱠᱷᱟᱡ, ᱯᱨᱚᱵᱷᱩ ᱫᱚ ᱟᱢᱟᱜ ᱵᱷᱤᱛᱨᱤ ᱨᱮ ᱦᱤᱡᱩᱜᱼᱟ ᱟᱨ ᱟᱢᱟᱜ ᱡᱤᱭᱚᱱ ᱨᱮ ᱵᱟᱧᱪᱟᱣ, ᱟᱢᱟᱜ ᱡᱤᱭᱚᱱ ᱨᱮ ᱵᱷᱚᱨ ᱥᱟᱹᱦᱟᱹᱭ, ᱟᱢᱟᱜ ᱡᱤᱭᱚᱱ ᱨᱮ ᱨᱟᱹᱥᱠᱟᱹ, ᱟᱢᱟᱜ ᱡᱤᱭᱚᱱ ᱨᱮ ᱦᱮᱞᱢᱮᱞ, ᱟᱢᱟᱜ ᱡᱤᱭᱚᱱ ᱨᱮ ᱫᱟᱭᱟ, ᱟᱢᱟᱜ ᱡᱤᱭᱚᱱ ᱨᱮ ᱜᱷᱟᱨᱚᱸᱡᱽ ᱨᱮᱭᱟᱜ ᱵᱷᱚᱨ ᱟᱨ ᱥᱟᱹᱦᱟᱹᱭ, ᱟᱢᱟᱜ ᱡᱩᱨᱤᱯᱟᱹᱨᱤ ᱡᱤᱭᱚᱱ ᱨᱮ ᱵᱷᱚᱨ ᱟᱨ ᱥᱟᱹᱦᱟᱹᱭ ᱦᱤᱡᱩᱜᱼᱟ᱾ ᱟᱨ ᱟᱢᱟᱜ ᱡᱤᱭᱚᱱ ᱨᱮ ᱟᱭᱢᱟ ᱫᱷᱟᱹᱨᱛᱤ ᱛᱟᱲᱟᱢ ᱴᱩᱰᱟᱹᱝ ᱨᱮ ᱩᱱᱱᱚᱛᱤ ᱟᱨ ᱵᱷᱚᱨ ᱟᱨ ᱥᱟᱹᱦᱟᱹᱭ ᱠᱚ ᱟᱢᱮᱢ ᱧᱮᱞ ᱧᱟᱢᱟ, ᱟᱢᱮᱢ ᱟᱴᱠᱟᱨ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱰᱮ ᱦᱩᱫᱤᱥ ᱨᱮᱭᱟᱜ ᱠᱟᱛᱷᱟ ᱠᱟᱱᱟ᱾ ᱛᱤᱦᱤᱧ ᱫᱚ ᱟᱵᱚᱣᱟᱜ ᱟᱛᱢᱤᱠ ᱫᱩᱣᱟᱹᱨ ᱨᱮ ᱚᱠᱚᱭ ᱪᱚ ᱚᱠᱚᱭᱮ ᱛᱤᱸᱜᱩ ᱟᱠᱟᱱᱟ᱾ ᱡᱩᱫᱤ ᱠᱟᱹᱭᱮ ᱛᱤᱸᱜᱩ ᱟᱠᱟᱱ ᱠᱷᱟᱡ, ᱩᱱᱤ ᱫᱚ ᱵᱟᱭ ᱦᱚᱦᱚᱣᱟᱢᱟ, ᱩᱱᱤ ᱫᱚ ᱵᱟᱹᱲᱤᱡ ᱠᱟᱹᱢᱤ ᱫᱷᱟᱨᱟ ᱥᱮᱫ ᱞᱮᱠᱟᱛᱮᱭ ᱵᱚᱞᱚᱜᱼᱟ᱾ ᱟᱫᱚ ᱛᱤᱦᱤᱧ ᱟᱵᱚ ᱢᱤᱫᱴᱮᱱ ᱥᱚᱪᱮᱛᱚᱜ ᱨᱮᱭᱟᱜ ᱚᱠᱛᱮ ᱟᱨ ᱥᱚᱢᱚᱭ ᱠᱟᱱᱟ, ᱦᱩᱥᱤᱭᱟᱹᱨ ᱟᱨ ᱡᱟᱜᱽᱣᱟᱨᱚᱜ ᱨᱮᱭᱟᱜ ᱱᱚᱣᱟ ᱟᱹᱛ ᱟᱨ ᱚᱠᱛᱮ ᱠᱟᱱᱟ᱾ ᱚᱱᱟ ᱤᱭᱟᱹᱛᱮ ᱟᱢ ᱫᱚ ᱦᱩᱥᱤᱭᱟᱹᱨᱚᱜ ᱢᱮ᱾ ᱤᱥᱥᱚᱨᱟᱜ ᱠᱟᱛᱷᱟ ᱠᱚ ᱟᱸᱡᱚᱢ ᱠᱟᱛᱮ ᱦᱩᱥᱤᱭᱟᱹᱨᱚᱜ ᱢᱮ᱾ ᱫᱷᱟᱹᱨᱛᱤ ᱛᱟᱲᱟᱢ ᱴᱩᱰᱟᱹᱝ ᱨᱮ ᱵᱟᱹᱲᱤᱡᱟᱜ ᱠᱟᱹᱢᱤ ᱥᱮᱫ ᱟᱞᱚᱢ ᱪᱟᱞᱟᱜᱼᱟ, ᱞᱟᱞᱚᱪ ᱨᱮᱭᱟᱜ ᱠᱟᱹᱢᱤ ᱥᱮᱫ ᱟᱞᱚᱢ ᱪᱟᱞᱟᱜᱼᱟ, ᱠᱚᱭᱡᱚᱝ ᱵᱟᱝ ᱦᱮᱡ ᱟᱢ ᱠᱟᱱᱟ ᱚᱱᱠᱟᱱᱟᱜ ᱠᱟᱹᱢᱤ ᱥᱮᱫ ᱫᱚ ᱟᱞᱚᱢ ᱪᱟᱞᱟᱜᱼᱟ᱾ ᱡᱩᱫᱤ ᱟᱢ ᱵᱟᱹᱲᱤᱡᱟᱜ ᱠᱟᱹᱢᱤ ᱥᱮᱫ ᱮᱢ ᱪᱟᱞᱟᱣ ᱞᱮᱱᱠᱷᱟᱡ, ᱠᱟᱹᱭ ᱚᱸᱰᱮ ᱫᱚ ᱡᱟᱱᱟᱢᱚᱜᱼᱟ ᱟᱨ ᱠᱟᱹᱭ ᱫᱚ ᱫᱩᱣᱟᱹᱨ ᱨᱮᱭ ᱡᱟᱯᱟᱜ ᱠᱚᱜᱼᱟ᱾ ᱟᱨ ᱛᱤᱱ ᱨᱮ ᱪᱚ ᱦᱟᱸᱜ ᱛᱤᱱ ᱨᱮᱭ ᱵᱚᱞᱚᱜᱼᱟ ᱟᱢ ᱵᱷᱤᱛᱨᱤ ᱨᱮ, ᱟᱨ ᱚᱸᱰᱮ ᱵᱟᱹᱲᱤᱡᱟᱜ ᱠᱟᱹᱢᱤ ᱦᱚᱪᱚ ᱢᱮᱭᱟ, ᱯᱩᱨᱟᱹ ᱡᱤᱭᱚᱱ ᱫᱚ ᱟᱢᱟᱜ ᱵᱟᱹᱲᱤᱡ ᱜᱚᱫ ᱠᱟᱜᱼᱟ᱾ ᱟᱫᱚ ᱥᱩᱠ, ᱟᱫᱚ ᱨᱟᱹᱥᱠᱟᱹ ᱟᱨ ᱜᱷᱟᱨᱚᱸᱡᱽ ᱨᱮ ᱥᱩᱞᱩᱠ ᱫᱚ ᱪᱟᱵᱟᱜᱼᱟ ᱵᱚᱭᱦᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱱᱚᱣᱟ ᱵᱷᱤᱰᱤᱭᱳ ᱟᱢ ᱡᱟᱦᱟᱸ ᱠᱷᱚᱡ ᱜᱮᱢ ᱧᱮᱞ ᱮᱫᱟ, ᱤᱥᱥᱚᱨᱟᱜ ᱠᱟᱛᱷᱟᱭ ᱢᱮᱱᱫᱟ, ᱟᱢᱟᱜ ᱫᱩᱣᱟᱹᱨ ᱨᱮ ᱚᱠᱚᱭ ᱪᱚ ᱚᱠᱚᱭᱮ ᱡᱟᱯᱟᱜ ᱠᱟᱱᱟ᱾ ᱡᱩᱫᱤ ᱯᱨᱚᱵᱷᱩᱭ ᱡᱟᱯᱟᱜ ᱠᱟᱱ ᱠᱷᱟᱡ, ᱴᱷᱚᱜ ᱴᱷᱚᱜ ᱫᱟ, ᱟᱫᱚ ᱟᱢ ᱢᱚᱱᱮ ᱠᱚ ᱚᱠᱟᱨᱮ ᱢᱮᱱᱟᱜ ᱛᱟᱢᱟ? ᱡᱩᱫᱤ ᱥᱟᱝᱥᱟᱨᱤᱠ ᱨᱮᱭᱟᱜ ᱨᱤᱪ ᱨᱚᱝ ᱨᱮ ᱡᱩᱫᱤ ᱢᱚᱱᱮ ᱢᱮᱱᱟᱜ ᱛᱟᱢ ᱠᱷᱟᱡ, ᱡᱩᱫᱤ ᱴᱟᱠᱟ ᱠᱟᱹᱣᱰᱤ ᱠᱷᱟᱹᱞᱤ ᱯᱚᱭᱥᱟ ᱡᱟᱨᱣᱟ ᱡᱟᱢᱟᱣ ᱞᱟᱹᱜᱤᱫ ᱜᱮ ᱢᱚᱱᱮ ᱢᱮᱱᱟᱜ ᱛᱟᱢ ᱠᱷᱟᱡ, ᱟᱢ ᱫᱚ ᱩᱱᱤ ᱯᱨᱚᱵᱷᱩ ᱟᱲᱟᱝ ᱵᱟᱢ ᱟᱸᱡᱚᱢ ᱫᱟᱲᱮᱭᱟᱜᱼᱟ᱾ ᱟᱢ ᱫᱚ ᱠᱚᱭ ᱡᱚᱝ ᱛᱮᱢ ᱟᱥᱠᱤᱛᱚᱜ ᱠᱟᱱ ᱠᱷᱟᱡ, ᱤᱥᱥᱚᱨᱟᱜ ᱠᱟᱛᱷᱟ ᱟᱸᱡᱚᱢ ᱛᱮᱢ ᱟᱥᱠᱤᱛᱚᱜ ᱠᱟᱱ ᱠᱷᱟᱡ, ᱟᱢ ᱫᱚ ᱩᱱᱤ ᱯᱨᱚᱵᱷᱩᱣᱟᱜ ᱴᱷᱚᱜ ᱴᱷᱚᱜ ᱚᱠᱟᱭ ᱚᱱᱠᱟ ᱞᱮᱠᱟᱛᱮ ᱦᱚᱦᱚᱣᱟᱢ ᱠᱟᱱ, ᱚᱱᱟ ᱫᱚ ᱵᱟᱢ ᱟᱸᱡᱚᱢ ᱫᱟᱲᱮᱭᱟᱜᱼᱟ᱾ ᱟᱨ ᱡᱩᱫᱤ ᱵᱟᱹᱲᱤᱡᱟᱜ ᱥᱮᱫ ᱜᱮ ᱢᱮᱱᱟᱢ ᱠᱷᱟᱡ, ᱩᱱᱤ ᱠᱟᱹᱭᱮ ᱡᱟᱯᱟᱜ ᱠᱟᱱ, ᱩᱱᱤ ᱫᱚᱭ ᱵᱚᱞᱚᱜᱼᱟ᱾ ᱟᱨ ᱡᱩᱫᱤ ᱟᱢ ᱠᱚᱭ ᱡᱚᱝ ᱨᱮ ᱢᱮᱱᱟᱢ ᱠᱷᱟᱡ, ᱤᱥᱥᱚᱨᱟᱜ ᱠᱟᱛᱷᱟᱢ ᱫᱷᱮᱭᱟᱱᱮᱫ ᱠᱟᱱ ᱠᱷᱟᱡ, ᱢᱚᱱᱮᱭᱟᱜ ᱠᱟᱱ ᱠᱷᱟᱡ ᱮᱢ, ᱩᱱᱤ ᱯᱨᱚᱵᱷᱩ ᱴᱷᱚᱜ ᱴᱷᱚᱜ ᱮᱫ ᱠᱟᱱ, ᱚᱱᱟ ᱫᱚᱢ ᱟᱸᱡᱚᱢᱟ᱾ ᱟᱨ ᱟᱢᱟᱜ ᱡᱤᱭᱚᱱ ᱨᱮ ᱵᱷᱚᱨ ᱟᱨ ᱥᱟᱹᱦᱟᱹᱭ ᱟᱨ ᱫᱟᱭᱟ ᱟᱢ ᱤᱥᱥᱚᱨᱟᱜ ᱮᱢ ᱧᱮᱞ ᱫᱟᱲᱮᱭᱟᱜᱼᱟ᱾ ᱟᱢᱟᱜ ᱜᱷᱟᱨᱚᱸᱡᱽ ᱨᱮ ᱟᱭᱢᱟ ᱩᱛᱟᱹᱨ ᱧᱮᱞᱚᱜᱚᱜᱼᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱠᱟᱛᱷᱟ ᱟᱹᱰᱤ ᱡᱟᱢᱟᱲ ᱠᱟᱛᱮ ᱧᱮᱞ ᱢᱮ ᱟᱨ ᱦᱩᱫᱤᱥ ᱠᱟᱢ ᱟᱨ ᱢᱚᱱ ᱚᱱᱛᱚᱨ ᱨᱮ ᱨᱮᱵᱮᱫ ᱫᱚᱦᱚ ᱠᱟᱢ, ᱵᱚᱞᱮ ᱢᱟᱱᱣᱟ ᱡᱤᱭᱚᱱ, ᱤᱧᱟᱹᱜ ᱡᱤᱭᱚᱱ ᱨᱮᱫᱚ ᱚᱠᱚᱭ ᱪᱚ ᱚᱠᱚᱭᱮ ᱛᱤᱸᱜᱩ ᱟᱠᱟᱱᱟ, ᱛᱮᱦᱮᱧ ᱚᱱᱟᱧ ᱟᱸᱡᱚᱢ ᱫᱟ ᱥᱮ ᱵᱟᱝ? ᱠᱟᱹᱭᱮᱫ ᱠᱟᱱ ᱠᱷᱟᱡ ᱤᱧ, ᱡᱩᱫᱤ ᱵᱟᱹᱲᱤᱡᱟᱜ ᱤᱧ ᱨᱚᱲᱮᱫ ᱠᱟᱱ ᱠᱷᱟᱡ, ᱵᱟᱹᱲᱤᱡᱟᱜ ᱤᱧ ᱦᱩᱫᱤᱥᱮᱫ ᱠᱟᱱ ᱠᱷᱟᱡ, ᱵᱟᱹᱲᱤᱡ ᱜᱟᱛᱮ ᱠᱚ ᱛᱩᱞᱩᱡ ᱤᱧ ᱪᱟᱞᱟᱜ ᱠᱟᱱ ᱠᱷᱟᱡ, ᱵᱟᱹᱲᱤᱡᱟᱜ ᱜᱤᱧ ᱪᱤᱠᱟᱹᱭᱮᱫ ᱠᱟᱱ ᱠᱷᱟᱡ, ᱧᱩᱛ ᱨᱮᱭᱟᱜ ᱠᱚᱧ ᱠᱟᱹᱢᱤᱭᱮᱫ ᱠᱟᱱ ᱠᱷᱟᱡ, ᱠᱟᱹᱭ ᱫᱚᱭ ᱵᱚᱞᱚᱜᱼᱟ᱾ ᱠᱟᱹᱭ ᱫᱚ ᱤᱧᱟᱹᱜ ᱵᱷᱤᱛᱨᱤ ᱛᱮ ᱵᱚᱞᱚᱜᱼᱟ ᱟᱨ ᱵᱟᱹᱲᱤᱡ ᱜᱚᱫ ᱠᱟᱜᱼᱟ, ᱤᱧᱟᱹᱜ ᱡᱤᱵᱚᱱ ᱫᱚᱭ ᱵᱟᱹᱲᱤᱡ ᱜᱚᱫ ᱠᱟᱜᱼᱟ᱾ ᱟᱨ ᱛᱮᱦᱮᱧ ᱤᱧ ᱢᱚᱡᱟᱜ ᱤᱧ ᱪᱮᱫ ᱞᱮᱠᱟ ᱪᱤᱠᱟᱹᱭᱮᱫ ᱠᱟᱱ ᱠᱷᱟᱡ, ᱥᱚᱱᱚᱛ ᱦᱚᱨ ᱛᱮ ᱡᱩᱫᱤ ᱛᱟᱲᱟᱢᱮᱫ ᱠᱟᱱ ᱠᱷᱟᱡ, ᱠᱚᱭᱡᱚᱝ ᱡᱤᱭᱚᱱᱤᱧ ᱠᱷᱮᱢᱟᱣᱮᱫ ᱠᱟᱱ ᱠᱷᱟᱡ, ᱛᱚ ᱯᱨᱚᱵᱷᱩ ᱚᱠᱟᱭ ᱴᱷᱚᱜ ᱴᱷᱚᱜ ᱮᱫ ᱠᱟᱱ ᱟᱨ ᱚᱱᱠᱟ ᱞᱮᱠᱟᱛᱮ ᱵᱚᱞᱚᱜ ᱥᱟᱱᱟᱭᱮᱫᱮ ᱠᱟᱱ, ᱚᱱᱟ ᱫᱚ ᱤᱧᱤᱧ ᱟᱸᱡᱚᱢ ᱫᱟᱲᱮᱭᱟᱜᱼᱟ᱾ ᱛᱮᱦᱮᱧ ᱟᱢᱟᱜ ᱛᱤ ᱨᱮ ᱢᱮᱱᱟᱜᱼᱟ ᱱᱚᱣᱟ ᱫᱚ, ᱟᱢ ᱨᱮ ᱢᱮᱱᱟᱜᱼᱟ᱾ ᱛᱮᱦᱮᱧ ᱟᱢ ᱚᱠᱟᱴᱟᱜ ᱟᱸᱡᱚᱢ ᱥᱟᱱᱟᱭᱮᱫ ᱢᱮ ᱠᱟᱱᱟ, ᱪᱮᱫ ᱞᱮᱠᱟᱱ ᱡᱤᱭᱚᱱ ᱠᱟᱱ ᱛᱟᱢᱟ, ᱱᱚᱣᱟ ᱵᱟᱵᱚᱛ ᱨᱮ ᱦᱩᱫᱤᱥ ᱢᱮ ᱟᱨ ᱟᱢᱟᱜ ᱡᱤᱭᱚᱱ ᱡᱩᱛ ᱛᱟᱢ᱾ ᱯᱨᱚᱵᱷᱩ ᱟᱢᱮ ᱫᱟᱭᱟᱣᱟᱢᱟ᱾ ᱛᱮᱦᱮᱧ ᱟᱢᱟᱜ ᱡᱤᱭᱚᱱ ᱵᱟᱵᱚᱛ ᱨᱮ ᱟᱢ ᱦᱩᱫᱤᱥ ᱢᱮ, ᱪᱮᱫᱟᱜ ᱛᱮ ᱱᱚᱣᱟ ᱡᱤᱵᱚᱱ ᱟᱹᱰᱤ ᱥᱚᱱᱚᱛ ᱡᱤᱵᱚᱱᱮᱢ ᱵᱮᱱᱟᱣ ᱫᱟᱲᱮᱭᱟᱜᱼᱟ᱾ ᱟᱨ ᱵᱟᱠᱷᱟᱡ ᱥᱚᱭᱛᱟᱱᱟᱜ ᱦᱚᱨ ᱛᱮᱢ ᱤᱫᱤ ᱞᱮᱠᱷᱟᱡ ᱵᱟᱹᱲᱤᱡᱟᱜ ᱡᱤᱵᱚᱱ ᱦᱚᱸ ᱦᱩᱭᱩᱜᱼᱟ, ᱵᱟᱹᱲᱤᱡ ᱪᱟᱵᱟᱜᱼᱟ ᱱᱚᱣᱟ ᱫᱚ, ᱥᱚᱨᱵᱚᱱᱟᱥ ᱪᱟᱵᱟᱜᱼᱟ, ᱵᱤᱱᱟᱥ ᱪᱟᱵᱟᱜᱼᱟ ᱱᱚᱣᱟ ᱫᱚ, ᱢᱚᱦᱚᱨ ᱢᱮᱴᱟᱣ ᱪᱟᱵᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱟᱫᱚ ᱱᱚᱣᱟ ᱵᱷᱤᱰᱤᱭᱳ ᱡᱟᱦᱟᱸ ᱴᱷᱟᱹᱭ ᱠᱷᱚᱡ ᱜᱮ, ᱡᱟᱦᱟᱸ ᱡᱟᱭᱜᱟ ᱠᱷᱚᱡ ᱜᱮ ᱟᱢ ᱢᱚᱛᱚᱡ ᱨᱮᱢ ᱧᱮᱞ ᱫᱟ, ᱥᱮ ᱜᱷᱟᱨᱚᱸᱡᱽ ᱨᱮ ᱢᱤᱞᱟᱹᱣ ᱠᱟᱛᱮᱢ ᱧᱮᱞ ᱫᱟ, ᱥᱮ ᱛᱤᱱᱟᱹᱜ ᱫᱚᱢᱮᱢ ᱧᱮᱞ ᱫᱟ, ᱱᱚᱣᱟ ᱠᱟᱛᱷᱟ ᱫᱚ ᱤᱧ ᱵᱟᱹᱧ ᱵᱟᱰᱟᱭᱟ, ᱢᱮᱱᱠᱷᱟᱡ ᱥᱚᱥᱛᱚᱨ ᱨᱮᱭᱟᱜ ᱠᱟᱛᱷᱟ ᱛᱤᱦᱤᱧ ᱟᱢᱤᱧ ᱞᱟᱹᱭ ᱯᱩᱥᱴᱟᱹᱣᱟᱢ ᱠᱟᱱᱟ᱾ ᱟᱢᱟᱜ ᱫᱩᱣᱟᱹᱨ ᱨᱮ ᱚᱠᱚᱭ ᱛᱤᱸᱜᱩ ᱟᱠᱟᱱᱟ ᱛᱤᱦᱤᱧ, ᱱᱚᱣᱟ ᱟᱹᱨᱤᱵᱟᱸᱫᱤ ᱦᱩᱭᱩᱜ ᱛᱟᱢᱟ, ᱱᱚᱣᱟ ᱦᱩᱫᱤᱥ ᱦᱩᱭᱩᱜ ᱛᱟᱢᱟ, ᱟᱢᱟᱜ ᱢᱚᱱ ᱠᱚ ᱡᱟᱢᱟᱣ ᱦᱩᱭᱩᱜ ᱛᱟᱢᱟ᱾ ᱚᱠᱚᱭ ᱛᱤᱸᱜᱩ ᱟᱠᱟᱱᱟ ᱛᱤᱦᱤᱧ? ᱟᱨ ᱚᱱᱟ ᱟᱲᱟᱝ ᱮᱢ ᱟᱸᱡᱚᱢ ᱫᱟ ᱥᱮ ᱵᱟᱝ ᱯᱨᱚᱵᱷᱩ ᱞᱟᱹᱜᱤᱫ ᱛᱮ? ᱟᱫᱚᱧ ᱞᱟᱹᱭ ᱠᱮᱭᱟ, ᱯᱨᱚᱵᱷᱩ ᱞᱟᱹᱜᱤᱫ ᱛᱮ ᱟᱢ ᱴᱷᱮᱡ ᱴᱷᱚᱜ ᱴᱷᱚᱜ ᱮ ᱠᱟᱱ, ᱩᱱᱤ ᱫᱚ ᱡᱷᱤᱡ ᱟᱭ ᱢᱮ᱾ ᱢᱚᱱ ᱚᱱᱛᱚᱨ ᱠᱚ ᱥᱟᱯᱷᱟᱭ ᱛᱟᱢ, ᱠᱚᱭᱡᱚᱝ ᱡᱤᱭᱚᱱ ᱥᱮᱡ ᱦᱤᱡᱩᱜ ᱢᱮ ᱛᱤᱦᱤᱧ, ᱤᱥᱚᱨᱟᱜ ᱠᱟᱛᱷᱟ ᱟᱸᱡᱚᱢ ᱥᱮᱡ ᱟᱢ ᱦᱤᱡᱩᱜ ᱢᱮ ᱛᱤᱦᱤᱧ᱾ ᱢᱤᱫ ᱫᱚᱢᱮᱢ ᱠᱚᱭᱡᱚᱝ ᱮᱫ ᱠᱟᱱ ᱠᱷᱟᱡ ᱯᱮ ᱫᱚᱢ ᱠᱚᱭᱡᱚᱝ ᱞᱟᱹᱜᱤᱫ ᱦᱚᱸ ᱥᱟᱯᱲᱟᱜ ᱢᱮ ᱛᱤᱦᱤᱧ, ᱟᱨ ᱩᱱᱤᱭᱟᱜ ᱯᱨᱚᱵᱷᱩᱣᱟᱜ ᱥᱚᱝᱜᱚᱛᱤ ᱨᱮ ᱢᱤᱫᱚᱜ ᱢᱮ᱾ ᱟᱫᱚᱢ ᱢᱮᱱᱫᱟ, ᱤᱥᱟᱹᱭ ᱦᱚᱲ ᱠᱟᱱ ᱜᱤᱭᱟᱹᱧ ᱤᱧ ᱢᱟ, ᱯᱨᱚᱵᱷᱩ ᱨᱮᱱ ᱦᱚᱲ ᱠᱟᱱ ᱜᱤᱭᱟᱹᱧ, ᱤᱧ ᱦᱚᱸᱧ ᱤᱥᱟᱹᱭ ᱦᱚᱲ ᱠᱟᱱ ᱜᱮᱭᱟ, ᱤᱧ ᱦᱚᱸᱧ ᱠᱷᱨᱤᱥᱪᱟᱱ ᱠᱟᱱ ᱜᱮᱭᱟ, ᱤᱧ ᱦᱚᱸ ᱢᱟᱹᱥᱤ ᱨᱮᱱ ᱦᱚᱲ ᱠᱟᱱ ᱜᱤᱭᱟᱹᱧ, ᱟᱨ ᱢᱮᱱᱠᱷᱟᱡ ᱵᱟᱢ ᱠᱚᱭᱡᱚᱝ ᱫᱟ, ᱢᱮᱱᱠᱷᱟᱡ ᱯᱨᱚᱵᱷᱩ ᱞᱟᱹᱜᱤᱫ ᱛᱮ ᱛᱤᱥ ᱜᱮ ᱢᱚᱱᱮ ᱵᱟᱢ ᱮᱢ ᱫᱟ, ᱛᱚᱵᱮ ᱱᱚᱣᱟ ᱠᱷᱨᱤᱥᱪᱟᱱ ᱫᱚ ᱟᱹᱣᱲᱤᱭᱟᱜ ᱜᱮᱛᱟᱢᱟ, ᱛᱚᱵᱮ ᱱᱚᱣᱟ ᱢᱟᱹᱥᱤ ᱦᱚᱨ ᱫᱚ ᱟᱹᱣᱲᱤᱭᱟᱜ ᱜᱮᱛᱟᱢᱟ, ᱛᱚᱵᱮ ᱱᱚᱣᱟ ᱤᱥᱟᱹᱭ ᱦᱚᱲᱮᱢ ᱞᱮᱠᱷᱟᱜ ᱠᱟᱱ ᱱᱚᱣᱟ ᱫᱚ ᱟᱹᱣᱲᱤᱭᱟᱜ ᱜᱮᱭᱟ᱾ ᱛᱤᱦᱤᱧ ᱫᱚ ᱯᱨᱚᱵᱷᱩ ᱴᱷᱮᱡ ᱢᱤᱫᱚᱜ ᱦᱩᱭᱩᱜ ᱛᱟᱢᱟ᱾ ᱡᱷᱤᱡ ᱢᱮ ᱩᱱᱤ ᱞᱟᱹᱜᱤᱫ ᱢᱚᱱ, ᱟᱫᱚ ᱟᱢ ᱞᱟᱹᱜᱤᱫ ᱛᱮ ᱵᱷᱚᱨ ᱟᱨ ᱥᱟᱹᱦᱟᱹᱭ ᱟᱹᱜᱩᱭᱟ᱾ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱫᱚ ᱟᱹᱰᱤ ᱢᱚᱡᱽ ᱟᱹᱛ ᱟᱨ ᱚᱠᱛᱮ ᱠᱟᱱᱟ᱾ ᱛᱤᱦᱤᱧ ᱱᱚᱣᱟ ᱠᱟᱛᱷᱟ ᱟᱸᱡᱚᱢ ᱠᱟᱛᱮ ᱟᱢᱟᱜ ᱢᱚᱱ ᱚᱱᱛᱚᱨᱮᱢ ᱯᱷᱮᱨᱟᱣ ᱨᱩᱣᱟᱹᱲᱮᱫ ᱠᱟᱱ ᱛᱟᱢ ᱠᱷᱟᱡ ᱟᱨᱮᱢ ᱥᱟᱯᱲᱟᱜ ᱠᱟᱱ ᱠᱷᱟᱡ, ᱥᱟᱹᱨᱤᱜᱮ ᱤᱥᱚᱨᱟᱜ ᱫᱩᱞᱟᱹᱲ ᱟᱢ ᱛᱩᱞᱩᱡ ᱛᱤᱦᱤᱧ ᱵᱤᱥᱮᱥ ᱠᱟᱹᱢᱤ ᱤᱥᱚᱨ ᱟᱢᱟᱜ ᱡᱤᱭᱚᱱ ᱨᱮᱭ ᱟᱹᱜᱩᱭᱟ, ᱟᱨᱮ ᱵᱷᱚᱨ ᱟᱨᱮ ᱥᱟᱹᱦᱟᱹᱭ ᱢᱟ, ᱟᱨᱮ ᱟᱹᱭᱩᱨ ᱟᱨᱮ ᱥᱩᱛᱩᱜ ᱢᱮᱭᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱚᱡᱽ ᱥᱮᱡ᱾ ᱟᱫᱚ ᱛᱤᱦᱤᱧ ᱟᱢ ᱦᱩᱫᱤᱥ ᱢᱮ, ᱟᱢᱟᱜ ᱫᱩᱣᱟᱹᱨ ᱨᱮ ᱚᱠᱚᱭ ᱛᱤᱸᱜᱩ ᱟᱠᱟᱱᱟ, ᱚᱠᱚᱭ ᱡᱟᱯᱟᱜ ᱠᱟᱱᱟ? ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ, ᱟᱨᱮ ᱫᱟᱭᱟ ᱟᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱧᱤᱧ ᱵᱟᱰᱟᱭ ᱦᱚᱪᱚᱭᱮᱫ ᱯᱮ ᱠᱟᱱᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮ ᱛᱤᱱᱟᱹᱜ ᱯᱮ ᱡᱚᱲᱟᱣ ᱠᱟᱱ, ᱟᱯᱮᱭᱟᱜ ᱱᱮᱦᱚᱨ ᱯᱮ ᱫᱚᱦᱚ ᱠᱟᱜᱼᱟ, ᱨᱮᱡᱤᱥᱴᱨᱮᱥᱚᱱ ᱠᱟᱱᱟ ᱯᱮ, ᱟᱯᱮᱭᱟᱜ ᱱᱮᱦᱚᱨ ᱯᱮ ᱫᱚᱦᱚ ᱠᱟᱱᱟ, ᱟᱯᱮᱭᱟᱜ ᱱᱮᱦᱚᱨ ᱯᱮ ᱫᱚᱦᱚ ᱠᱟᱜᱼᱟ᱾ ᱟᱫᱚᱧ ᱵᱟᱰᱟᱭ ᱦᱚᱪᱚᱭᱮᱫ ᱯᱮ ᱠᱟᱱᱟ, ᱟᱯᱮ ᱞᱟᱹᱜᱤᱫ ᱡᱟᱣ ᱜᱮᱞᱮ ᱠᱚᱭᱡᱚᱝ ᱫᱟ᱾ 24 ᱜᱷᱚᱱᱴᱟ ᱠᱚᱭᱡᱚᱝ ᱨᱮᱭᱟᱜ ᱵᱤᱥᱮᱥ ᱠᱚᱭᱡᱚᱝ ᱞᱮ ᱡᱤᱢᱟᱹᱭᱮᱫ ᱯᱮ ᱠᱟᱱᱟ, ᱟᱯᱮᱭᱟᱜ ᱱᱮᱦᱚᱨ ᱠᱚᱞᱮ ᱫᱚᱦᱚᱭᱮᱫᱟ ᱤᱥᱚᱨ ᱴᱷᱮᱱ᱾ ᱟᱯᱮ ᱦᱚᱸ ᱵᱤᱥᱣᱟᱹᱥᱚᱜ ᱛᱟᱵᱚᱱ ᱯᱮ, ᱯᱟᱹᱛᱭᱟᱹᱣ ᱟᱠᱟᱱ ᱛᱟᱦᱮᱱ ᱛᱟᱵᱚᱱ ᱯᱮ, ᱤᱥᱚᱨ ᱴᱷᱮᱱ ᱟᱥ ᱟᱨ ᱵᱷᱚᱨᱥᱟ ᱫᱚᱦᱚᱭ ᱯᱮ, ᱮᱛᱮᱫ ᱩᱱᱤᱭᱟᱜ ᱫᱟᱭᱟ ᱟᱯᱮ ᱛᱩᱞᱩᱡ ᱛᱟᱦᱮᱱᱟ᱾ ᱟᱨ ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱮᱫᱟ, ᱟᱨ ᱟᱢᱟᱜ ᱜᱷᱟᱨᱚᱸᱡᱽ ᱵᱟᱵᱚᱛ ᱨᱮ, ᱟᱢᱟᱜ ᱡᱤᱭᱚᱱ ᱵᱟᱵᱚᱛ ᱨᱮ, ᱟᱢ ᱞᱟᱹᱜᱤᱫ ᱛᱮ, ᱟᱢᱟᱜ ᱜᱷᱟᱨᱚᱸᱡᱽ ᱞᱟᱹᱜᱤᱫ ᱛᱮ, ᱟᱢᱟᱜ ᱛᱟᱞᱜᱟ ᱛᱩᱣᱟᱹᱜ ᱡᱤᱭᱚᱱ ᱵᱟᱵᱚᱛ ᱛᱮ, ᱟᱢᱟᱜ ᱨᱩᱣᱟᱹ ᱦᱟᱹᱥᱩ ᱵᱟᱵᱚᱛ ᱛᱮ, ᱟᱢᱟᱜ ᱮᱯᱮᱨ ᱦᱮᱸᱰᱮᱡ ᱵᱟᱵᱚᱛ ᱛᱮ ᱡᱩᱫᱤ ᱡᱟᱦᱟᱱᱟᱜ ᱱᱮᱦᱚᱨ ᱫᱚᱦᱚ ᱥᱟᱱᱟᱭᱮᱫ ᱢᱮ ᱠᱷᱟᱡ, ᱧᱮᱞᱚᱜ ᱠᱟᱱ ᱱᱚᱢᱵᱚᱨ ᱨᱮ ᱯᱷᱳᱱ ᱠᱟᱛᱮ ᱵᱟᱰᱟᱭ ᱢᱮ ᱟᱨ ᱨᱮᱡᱤᱥᱴᱨᱮᱥᱚᱱᱚᱜ ᱢᱮ ᱟᱨ ᱟᱢᱟᱜ ᱱᱮᱦᱚᱨ ᱠᱚ ᱫᱚᱦᱚᱭ ᱢᱮ᱾ ᱞᱟᱜᱟᱛᱟᱨ 24 ᱜᱷᱚᱱᱴᱟ ᱨᱮᱭᱟᱜ ᱠᱚᱭ ᱡᱚᱝ ᱨᱮ ᱟᱢᱟᱜ ᱱᱮᱦᱚᱨ ᱠᱚ ᱱᱚᱣᱟ ᱴᱤᱢ ᱦᱚᱛᱮ ᱛᱮ ᱫᱚᱦᱚᱜᱼᱟ᱾ ᱟᱨ ᱟᱢᱟᱜ ᱵᱤᱥᱣᱟᱹᱥ, ᱟᱢᱟᱜ ᱟᱸᱥ ᱞᱮᱠᱟ ᱫᱷᱟᱨᱟᱛᱮ ᱤᱥᱥᱚᱨ ᱫᱚ ᱟᱢᱟᱜ ᱡᱤᱭᱚᱱ ᱨᱮᱭ ᱠᱟᱹᱢᱤᱭᱟ ᱟᱨᱮ ᱚᱣᱟᱨ ᱢᱮᱭᱟ᱾ ᱟᱨ ᱚᱱᱟ ᱛᱟᱞᱜᱟ ᱛᱩᱣᱟᱹᱜ ᱢᱚᱱ, ᱚᱱᱟ ᱮᱯᱮᱨ ᱦᱮᱸᱰᱮᱡ ᱠᱚᱫᱚ, ᱚᱱᱟ ᱵᱟᱹᱲᱤᱡᱟᱜ ᱠᱚᱫᱚ ᱪᱟᱵᱟᱜᱼᱟ᱾ ᱟᱨ ᱟᱢᱟᱜ ᱡᱤᱭᱚᱱ ᱨᱮ ᱢᱤᱫᱴᱮᱱ ᱵᱤᱥᱮᱥ ᱢᱟᱨᱥᱟᱞ ᱟᱨ ᱫᱟᱭᱟ ᱤᱥᱥᱚᱨ ᱟᱢ ᱧᱟᱢᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱜᱚᱲᱚ ᱟᱨᱮ ᱵᱷᱚᱨ ᱯᱮ ᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱠᱚᱭ ᱡᱚᱝ ᱨᱮ ᱡᱟᱢᱟᱲ ᱟᱠᱟᱱ ᱛᱟᱦᱮᱱ ᱛᱟᱵᱚᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱟᱨ ᱢᱤᱫ ᱫᱚᱢᱮ ᱦᱤᱡᱩᱜᱼᱟ᱾ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾